ᱤᱧ ᱢᱚᱫᱚᱱ ᱢᱩᱨᱢᱩ, ᱢᱚᱦᱮᱥᱯᱩᱨ, ᱯᱟᱠᱩᱲ, ᱡᱷᱟᱲᱠᱷᱚᱸᱰ, ᱥᱟᱱᱛᱟᱲ ᱯᱟᱨᱜᱟᱱᱟ ᱯᱚᱨᱢᱚᱱᱰᱚᱞ ᱢᱟᱦᱟᱥᱚᱪᱤᱵᱽ, ᱥᱮᱸᱜᱮᱞ ᱢᱟᱹᱡᱷᱤ ᱯᱟᱨᱜᱟᱱᱟ ᱢᱟᱰᱣᱟ᱾ ᱟᱫᱚ ᱱᱤᱛ ᱢᱟ ᱚᱠᱟ ᱠᱟᱹᱢᱤ ᱟᱵᱚ ᱡᱟᱹᱨᱤ ᱢᱮᱱᱟᱜ ᱛᱟᱵᱚᱱᱟ, ᱦᱟᱺᱰᱤ ᱵᱚᱱ ᱥᱟᱦᱟᱭᱟ, ᱥᱚᱢᱟᱡᱽ ᱵᱚᱱ ᱞᱟᱦᱟᱭᱟ, ᱢᱟᱹᱡᱷᱤ ᱵᱚᱱ ᱵᱚᱫᱚᱞ ᱠᱚᱣᱟ, ᱟᱛᱳ ᱵᱚᱱ ᱵᱟᱧᱪᱟᱣ᱾ ᱟᱫᱚ ᱱᱚᱣᱟ ᱢᱟ ᱱᱤᱛ ᱟᱛᱳ ᱨᱮ ᱪᱟᱞᱟᱣ ᱠᱟᱛᱮ ᱥᱮᱸᱜᱮᱞ ᱯᱚᱨᱤᱵᱟᱨ ᱪᱮᱛᱟᱱ ᱨᱮ ᱱᱚᱣᱟ ᱪᱟᱨᱪᱟ ᱦᱩᱭᱩᱜ ᱠᱟᱱ ᱜᱮ᱾ ᱟᱨ ᱚᱠᱟ ᱵᱷᱤᱰᱤᱭᱳ ᱠᱚ ᱟᱲᱟᱜᱚᱜ ᱠᱟᱱ ᱜᱨᱩᱯ ᱨᱮ, ᱚᱱᱟ ᱠᱚᱦᱚᱸ ᱟᱛᱳ ᱨᱮ ᱞᱟᱹᱭ ᱩᱫᱩᱜ ᱟᱠᱚ ᱠᱟᱱ, ᱧᱮᱞᱮᱫ ᱜᱮᱠᱚ᱾ ᱟᱫᱚ ᱴᱷᱤᱠ ᱜᱮᱠᱚ ᱢᱮᱱᱫᱟ, ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱠᱟᱹᱢᱤ ᱫᱚ ᱱᱚᱜᱼᱚᱭ ᱴᱷᱤᱠ ᱜᱮᱛᱟᱭᱟ᱾ ᱟᱫᱚ ᱚᱱᱮ ᱚᱠᱟ ᱴᱷᱮᱡ ᱛᱷᱚᱲᱟ ᱢᱮᱱᱟᱜ ᱡᱮ ᱦᱟᱺᱰᱤ ᱵᱚᱫᱚᱞ ᱛᱮ ᱵᱮᱨᱮᱞ ᱫᱟᱜ, ᱚᱸᱰᱮ ᱜᱮ ᱛᱷᱚᱲᱟ ᱜᱟᱱ ᱞᱟᱹᱭ ᱨᱮᱥᱮ ᱟᱨ ᱚᱱᱟ ᱵᱷᱤᱰᱤᱭᱳ ᱠᱚᱨᱮ ᱧᱮᱞᱚᱜ ᱠᱟᱱ ᱛᱷᱚᱲᱟ ᱜᱟᱱ ᱢᱚᱱᱮ ᱮᱱᱛᱮ ᱛᱷᱚᱲᱟ ᱢᱤᱞᱩᱝᱚᱜ ᱠᱟᱱ ᱛᱟᱠᱚᱣᱟ᱾ ᱟᱫᱚ ᱮᱱᱛᱮ ᱡᱩᱜᱽ ᱡᱩᱜᱽ ᱠᱷᱚᱡ ᱱᱚᱣᱟ ᱦᱮᱣᱟ ᱢᱮᱱᱟᱜᱼᱟ᱾ ᱟᱫᱚ ᱤᱧ ᱦᱚᱸ ᱟᱹᱛᱩ ᱫᱤᱥᱚᱢ ᱠᱚᱨᱮ ᱱᱚᱣᱟ ᱞᱟᱹᱭ ᱨᱮ ᱛᱷᱚᱲᱟ, ᱛᱚ ᱱᱩᱠᱩ ᱦᱚᱲ ᱪᱮᱫ ᱞᱮᱠᱟᱛᱮ ᱟᱨᱦᱚᱸ ᱢᱚᱡᱽ ᱛᱮ ᱵᱩᱡᱷᱟᱹᱣ ᱦᱚᱪᱚ ᱠᱚ, ᱪᱤᱱᱛᱟᱹ ᱞᱮᱠᱟ ᱦᱮᱡ ᱮᱱ᱾ ᱟᱫᱚ ᱢᱤᱫᱴᱮᱱ ᱥᱮᱨᱮᱧ ᱨᱮ ᱤᱧ ᱜᱚᱲᱚᱢᱵᱟ ᱱᱚᱣᱟ ᱵᱟᱦᱟ ᱚᱠᱛᱮ ᱨᱮ ᱟᱹᱰᱤ ᱫᱤᱱ ᱤᱧ ᱟᱸᱡᱚᱢ ᱤᱫᱤ ᱠᱟᱱ ᱛᱟᱦᱮᱸ ᱠᱟᱱ ᱡᱮ ᱢᱚᱬᱮ ᱥᱤᱧ ᱢᱚᱬᱮ ᱧᱤᱫᱟᱹ ᱥᱮᱸᱜᱮᱞ ᱫᱟᱜ ᱫᱚᱭ ᱡᱟᱹᱲᱤ ᱞᱮᱫᱟ ᱡᱟᱰᱟᱢ ᱡᱟᱰᱟᱢ, ᱟᱵᱮᱱ ᱢᱟᱱᱣᱟ ᱚᱠᱟ ᱨᱮᱵᱮᱱ ᱛᱟᱦᱮᱸ ᱞᱮᱱᱟ? ᱟᱵᱮᱱ ᱢᱟᱱᱣᱟ ᱚᱠᱟ ᱨᱮᱵᱮᱱ ᱥᱚᱨᱚ ᱞᱮᱱᱟ? ᱢᱮᱱᱟᱜ ᱢᱮᱱᱟᱜ ᱫᱷᱤᱨᱤ ᱫᱟᱱᱫᱤ ᱨᱮᱦᱚᱸ, ᱢᱮᱱᱟᱜ ᱢᱮᱱᱟᱜ ᱦᱟᱨᱟ ᱠᱟᱱᱫᱚ, ᱚᱱᱟ ᱨᱮᱞᱤᱧ ᱛᱟᱦᱮᱸ ᱞᱮᱱᱟ, ᱚᱱᱟ ᱨᱮᱞᱤᱧ ᱥᱚᱨᱚ ᱞᱮᱱᱟ᱾ ᱟᱫᱚ ᱱᱚᱣᱟ ᱥᱮᱨᱮᱧ ᱪᱮᱫ ᱤᱭᱟᱹᱛᱮ ᱥᱮᱨᱮᱧ ᱮᱱᱟ, ᱛᱷᱚᱲᱟ ᱤᱧ ᱦᱚᱸ ᱪᱤᱱᱛᱟᱹ ᱨᱮ᱾ ᱟᱫᱚ ᱢᱤᱫᱴᱮᱱ ᱤᱧ ᱜᱟᱛᱮ ᱜᱩᱨᱩ ᱵᱟᱵᱟ, ᱠᱟᱨᱟᱢ ᱜᱩᱨᱩ ᱥᱚᱸᱜᱮ ᱩᱱᱤ ᱥᱚᱢᱯᱚᱨᱠ ᱠᱤᱫᱟᱹᱧ, ᱟᱨ ᱩᱱᱤ ᱫᱚ ᱦᱮᱡ ᱠᱟᱛᱮ ᱧᱮᱞ ᱠᱟᱫᱮ ᱜᱮᱭᱟ ᱵᱚᱞᱮ ᱵᱤᱱᱛᱤ ᱵᱷᱟᱨᱛᱤ ᱨᱮᱫᱚ ᱩᱱᱤ ᱤᱧ ᱚᱲᱟᱜ ᱨᱮᱦᱚᱸ ᱦᱮᱡ ᱠᱟᱛᱮ ᱵᱚᱞᱮ ᱟᱡᱨᱮᱱ ᱪᱮᱞᱟ ᱦᱚᱸ ᱵᱚᱞᱮ ᱧᱮᱞ ᱠᱮᱫᱮᱭᱟᱹᱧ ᱵᱚᱞᱮ ᱱᱤᱥᱟᱹ ᱫᱚ ᱵᱟᱝ, ᱦᱤᱡᱩᱜ ᱟᱠᱚ ᱪᱟ ᱪᱤᱱᱤ ᱠᱟᱛᱮ ᱟᱠᱚᱣᱟᱜ ᱵᱤᱱᱛᱤ ᱵᱷᱟᱨᱛᱤ ᱠᱟᱛᱮ ᱚᱠᱟ ᱞᱮᱠᱟ ᱢᱮᱱᱟᱜᱼᱟ ᱚᱱᱟ ᱨᱮᱭᱟᱜ, ᱚᱱᱟ ᱞᱮᱠᱟᱛᱮ ᱯᱩᱡᱟᱹ ᱯᱟᱥᱟ ᱨᱮᱦᱚᱸ ᱮᱠᱮᱱ ᱫᱟᱜ ᱛᱚᱣᱟ᱾ ᱟᱫᱚ ᱩᱱᱤᱜᱤᱧ ᱢᱮᱛᱟ ᱫᱮᱭᱟ, "ᱜᱩᱨᱩ ᱵᱟᱵᱟ, ᱱᱚᱜᱼᱚ ᱱᱚᱣᱟ ᱥᱮᱨᱮᱧ ᱫᱚ ᱪᱮᱫ ᱤᱭᱟᱹᱛᱮ ᱟᱢ ᱫᱚ ᱫᱟᱬᱟᱱ ᱠᱟᱱᱟ? ᱱᱤᱛ ᱨᱮᱭᱟᱜ ᱠᱟᱱᱟ ᱥᱮ ᱢᱟᱨᱮᱭᱟᱜ ᱠᱟᱱᱟ?" ᱢᱟᱨᱮ ᱢᱟᱨᱮ ᱠᱟᱛᱷᱟ᱾ ᱟᱨ ᱩᱱᱤ ᱜᱩᱨᱩ ᱵᱟᱵᱟ ᱫᱚ ᱚᱞ ᱯᱟᱲᱦᱟᱣ ᱦᱚᱲᱮ ᱵᱟᱝ ᱠᱟᱱᱟ, ᱟᱹᱰᱤ ᱤᱭᱟᱹ ᱦᱮᱣᱟᱣ ᱠᱟᱱᱟ᱾ ᱟᱫᱚ ᱩᱱᱤᱧ ᱢᱮᱛᱟᱭᱟ, "ᱚᱱᱟ ᱵᱷᱚᱝ ᱛᱷᱚᱲᱟᱢ ᱞᱟᱹᱭ᱾" ᱟᱫᱚ ᱩᱱᱤ ᱫᱚᱭ ᱵᱩᱡᱷᱟᱹᱣ ᱜᱚᱫ ᱠᱮᱫᱟ᱾ ᱟᱫᱚᱭ ᱢᱮᱛᱟᱫᱟ, "ᱵᱟᱝ, ᱱᱚᱣᱟ ᱫᱚ ᱤᱧ ᱦᱚᱸ ᱞᱟᱹᱭ ᱠᱟᱛᱷᱟ ᱜᱤᱧ ᱟᱸᱡᱚᱢ ᱟᱹᱜᱩ ᱠᱟᱫᱟ, ᱵᱟᱝᱢᱟ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱚᱝᱥᱚ ᱵᱚᱝᱥᱚ ᱰᱷᱮᱨ ᱠᱚ ᱥᱟᱸᱜᱮᱭᱮᱱᱟ, ᱟᱠᱚᱣᱟᱜ ᱵᱮᱣᱦᱟᱨ ᱫᱚ ᱢᱟᱱᱣᱟ ᱠᱷᱚᱡ ᱡᱟᱱᱣᱟᱨ ᱛᱮ ᱦᱩᱭᱱᱟ᱾" ᱜᱩᱨᱩ ᱵᱟᱵᱟᱭ ᱞᱟᱹᱭᱫᱟ᱾ ᱛᱮ ᱢᱟᱨᱟᱝ ᱴᱷᱟᱹᱠᱩᱨ ᱥᱤᱥᱤᱨᱡᱟᱹᱣᱤᱡ ᱫᱚ ᱛᱷᱚᱲᱟᱭ ᱮᱫᱽᱨᱮᱭᱮᱱᱟ, ᱟᱨ ᱩᱱᱠᱩ ᱢᱟᱱᱣᱟ ᱵᱩᱡᱷᱟᱹᱣ ᱠᱚ ᱞᱟᱹᱜᱤᱫ ᱢᱟᱨᱟᱝ ᱜᱩᱨᱩᱭ ᱢᱮᱛᱟᱭ ᱠᱟᱱᱟ, "ᱫᱩ ᱵᱩᱡᱷᱟᱹᱣ ᱠᱚᱢᱮ, ᱱᱚᱣᱟ ᱫᱚ ᱡᱟᱱᱣᱟᱨ ᱥᱮᱫ ᱠᱚ ᱪᱟᱞᱟᱜ ᱠᱟᱱᱟ᱾" ᱛᱚ ᱩᱱᱤ ᱦᱚᱸᱭ ᱢᱟᱨᱟᱝ ᱵᱩᱨᱩ ᱦᱚᱸᱭ ᱵᱩᱡᱷᱟᱹᱣᱟᱫ ᱠᱚᱣᱟ, ᱢᱟᱱᱣᱟ ᱵᱟᱝ ᱠᱚ ᱵᱩᱡᱷᱟᱹᱣ ᱛᱮ ᱟᱨᱦᱚᱸ ᱥᱤᱥᱤᱨᱡᱟᱹᱣ ᱢᱟᱨᱟᱝ ᱴᱷᱟᱹᱠᱩᱨ ᱫᱚᱭ ᱟᱠᱟᱞ ᱠᱮᱫᱟ, ᱮᱱᱦᱚᱸ ᱵᱟᱝ ᱠᱚ ᱵᱩᱡᱷᱟᱹᱣᱮᱫ ᱛᱮ᱾ ᱟᱫᱚ ᱩᱱᱤ ᱫᱚᱭ ᱢᱮᱱᱫᱟ, "ᱱᱩᱠᱩ ᱫᱚᱧ ᱪᱮᱫ ᱞᱮᱠᱟᱛᱤᱧ ᱵᱩᱡᱷᱟᱹᱣ ᱦᱚᱪᱚ ᱠᱚᱣᱟ?" ᱟᱫᱚ ᱛᱚᱵᱮ ᱱᱩᱠᱩ ᱪᱮᱛᱟᱱ ᱨᱮᱫᱚ ᱩᱱᱤ ᱜᱩᱨᱩ ᱵᱟᱵᱟᱭ ᱢᱮᱱᱫᱟ ᱵᱚᱞᱮ, "ᱟᱞᱮ ᱥᱮᱸᱜᱮᱞ ᱫᱟᱜ ᱡᱟᱹᱲᱤ ᱜᱚᱴᱟ᱾" ᱟᱫᱚ ᱚᱱᱟ ᱞᱟᱦᱟᱨᱮ ᱩᱱᱤ ᱢᱟᱨᱟᱝ ᱴᱷᱟᱹᱠᱩᱨ ᱥᱤᱥᱤᱨᱡᱟᱹᱣᱤᱡ ᱫᱚ ᱵᱟᱨᱭᱟ ᱢᱟᱱᱣᱟ ᱫᱚ ᱵᱮᱨᱮᱞ ᱫᱟᱜ ᱛᱮ ᱩᱢ ᱟᱹᱨᱩᱵ ᱠᱟᱛᱮ, ᱫᱟᱜ ᱪᱷᱤᱴᱠᱟᱹᱣ ᱠᱟᱛᱮ ᱩᱠᱩ ᱞᱟᱦᱟ ᱠᱮᱫ ᱠᱤᱱᱟᱹ᱾ ᱟᱨ ᱩᱱᱠᱩ ᱪᱮᱬᱮ ᱪᱤᱯᱨᱩᱫ ᱪᱤᱱᱴᱤ ᱯᱤᱯᱲᱤ ᱦᱚᱸ ᱜᱩᱨᱩ ᱵᱟᱵᱟᱣᱟᱜ ᱞᱟᱹᱭ ᱞᱮᱠᱟᱛᱮ ᱩᱱᱠᱩ ᱦᱚᱸᱭ ᱩᱠᱩ ᱞᱟᱦᱟ ᱠᱮᱫ ᱠᱚᱣᱟ ᱟᱨᱮ ᱡᱟᱹᱲᱤ ᱠᱮᱫᱟ᱾ ᱛᱚ ᱩᱱᱠᱩ ᱢᱟ ᱚᱸᱰᱮ ᱵᱚᱞᱮ ᱪᱟᱵᱟ ᱠᱮᱫ ᱠᱚ᱾ ᱯᱩᱨᱟᱹ ᱯᱨᱤᱛᱷᱤᱵᱤ ᱫᱷᱩᱞᱟᱹᱭ ᱦᱩᱭᱱᱟ᱾ ᱟᱫᱚ ᱚᱱᱟ ᱛᱟᱞᱟ ᱨᱮᱜᱮ ᱧᱮᱞᱛᱮ ᱟᱨᱦᱚᱸ ᱡᱟᱦᱮᱨ ᱮᱨᱟ ᱟᱨ ᱜᱚᱸᱥᱟᱭ ᱮᱨᱟ ᱫᱚ ᱚᱱᱟ ᱫᱷᱩᱞᱟᱹᱭ ᱧᱮᱞ ᱛᱮᱠᱤᱱ ᱱᱮᱦᱚᱨ ᱠᱮᱫᱟ᱾ ᱟᱨᱦᱚᱸ ᱚᱸᱰᱮ ᱠᱤᱱ ᱢᱮᱱ ᱠᱮᱫᱟ, ᱥᱤᱧ ᱵᱤᱨ ᱦᱚᱸ ᱞᱚᱭᱮᱱᱟ, ᱢᱟᱱ ᱵᱤᱨ ᱦᱚᱸ ᱞᱚᱭᱮᱱᱟ᱾ ᱥᱤᱧ ᱵᱤᱨ ᱢᱟᱱ ᱵᱤᱨ ᱞᱚ ᱴᱟᱺᱰᱤᱭᱮᱱ, ᱡᱟᱹᱨᱤ ᱛᱮ ᱞᱚᱴᱟ ᱛᱮ ᱫᱟᱜ ᱫᱚᱞᱟᱝ ᱟᱹᱜᱩᱭᱟ ᱫᱟᱹᱭᱱᱟ᱾ ᱥᱤᱧ ᱵᱤᱨ ᱢᱟᱱ ᱵᱤᱨ ᱞᱟᱝ ᱤᱨᱪᱤ ᱤᱬᱤᱡᱟ᱾ ᱟᱫᱚ ᱚᱱᱟ ᱞᱮᱠᱟᱛᱮ ᱩᱱᱠᱤᱱ ᱦᱚᱸ ᱟᱨᱠᱤᱱ ᱟᱹᱜᱩ ᱠᱟᱛᱮ ᱠᱤᱱ ᱤᱨᱪᱤ ᱤᱬᱤᱡ ᱠᱮᱫᱟ᱾ ᱟᱫᱚ ᱯᱨᱤᱛᱷᱤᱵᱤ ᱚᱠᱟ ᱞᱚ ᱞᱮᱱᱟ, ᱚᱱᱟ ᱟᱨᱦᱚᱸ ᱡᱩᱫᱟᱹᱛᱮ ᱯᱩᱱᱚᱨᱡᱤᱵᱤᱛ ᱮᱱᱛᱮ ᱟᱨᱦᱚᱸ ᱩᱱᱠᱤᱱ ᱩᱠᱩ ᱢᱟᱱᱣᱟ ᱫᱚ ᱫᱟᱜ ᱪᱷᱤᱴᱠᱟᱹᱣ ᱠᱟᱛᱮ ᱜᱮ ᱢᱟᱨᱟᱝ ᱴᱷᱟᱹᱠᱩᱨ ᱥᱤᱥᱤᱨᱡᱟᱹᱣ ᱩᱰᱩᱠ ᱥᱮ ᱟᱨᱦᱚᱸ ᱩᱱᱠᱩ ᱪᱤᱝᱴᱤ ᱯᱤᱯᱴᱤ ᱩᱠᱩ ᱞᱮᱫ ᱠᱚ ᱩᱰᱩᱠ ᱠᱟᱛᱮ ᱡᱩᱫᱟᱹᱛᱮ ᱟᱨᱦᱚᱸ ᱢᱟᱱᱣᱟ ᱠᱚ ᱵᱮᱱᱟᱣ ᱮᱱᱟ᱾ ᱛᱟᱭᱚᱢ ᱡᱟᱹᱛ ᱠᱚ ᱟᱫᱚ ᱠᱚ ᱦᱩᱭᱱᱟ᱾ ᱜᱩᱨᱩ ᱵᱟᱭ ᱞᱟᱹᱭ ᱟᱹᱰᱤ ᱜᱟᱞᱢᱟᱨᱟᱣ ᱠᱮᱫᱟ᱾ ᱟᱫᱚ ᱚᱱᱮ ᱪᱚᱬᱮ ᱵᱮᱥᱨᱟ ᱯᱟᱹᱣᱨᱤᱭᱟᱹ ᱵᱟᱥᱠᱮ ᱠᱚᱠᱤᱱ ᱟᱨᱠᱤ ᱡᱟᱹᱛ ᱠᱮᱫ ᱠᱚᱣᱟᱭ᱾ ᱟᱨ ᱞᱟᱦᱟ ᱠᱚ ᱥᱟᱛ ᱠᱚ ᱛᱟᱦᱮᱸ ᱠᱟᱱ, ᱟᱫᱚ ᱚᱱᱟᱛᱮ 12 ᱦᱩᱭᱱᱟ᱾ ᱟᱨᱦᱚᱸ ᱪᱮᱬᱮ ᱪᱩᱯᱨᱤ ᱦᱚᱸ ᱛᱟᱭᱚᱢ ᱛᱮ ᱯᱩᱱᱚᱨᱡᱤᱵᱤᱛ ᱠᱟᱛᱮ ᱠᱚ ᱟᱨᱦᱚᱸ ᱯᱨᱤᱛᱷᱤᱵᱤ ᱫᱚ ᱥᱟᱡᱟᱣ ᱮᱱᱟ᱾ ᱟᱫᱚ ᱱᱚᱣᱟᱛᱮ ᱜᱩᱨᱩ ᱵᱟᱵᱟᱧ ᱢᱮᱛᱟᱭ ᱠᱟᱱᱟ, ᱧᱮᱞ ᱢᱮ, ᱦᱚᱲ ᱠᱚ ᱢᱮᱱᱟ ᱯᱤᱞᱪᱩ ᱦᱟᱲᱟᱢ ᱯᱤᱞᱪᱩ ᱵᱩᱲᱦᱤ ᱫᱚ ᱨᱮᱱ ᱵᱚᱝᱥᱚ ᱵᱚᱝᱥᱚ᱾ ᱟᱫᱚ ᱩᱱᱠᱩ ᱢᱟ, ᱩᱱᱤ ᱜᱩᱨᱩ ᱵᱟᱵᱟᱧ ᱢᱮᱛᱟᱭ ᱠᱟᱱᱟ, ᱱᱚᱣᱟ ᱞᱮᱠᱟᱛᱮ ᱢᱟ ᱩᱱᱠᱩ ᱢᱟᱠᱚ ᱥᱮᱸᱜᱮᱞ ᱫᱟᱜ ᱛᱮᱠᱚ ᱪᱟᱵᱟᱭᱮᱱ᱾ ᱱᱟᱣᱟ ᱛᱮ ᱥᱨᱤᱥᱴᱤ ᱢᱟᱱᱣᱟ ᱠᱟᱱᱟ᱾ ᱟᱫᱚ ᱱᱤᱛᱚᱜ ᱟᱞᱮ ᱜᱚᱢᱠᱮ ᱵᱮᱨᱮᱞ ᱫᱟᱜ ᱛᱮ ᱱᱚᱜᱼᱚᱭ ᱧᱩᱛ ᱪᱷᱟᱹᱴᱭᱟᱹᱨ ᱵᱤᱦᱟᱹ ᱵᱟᱯᱞᱟ ᱛᱚ ᱥᱮ ᱦᱟᱺᱰᱤ ᱵᱚᱫᱚᱞ ᱵᱮᱨᱮᱞ ᱫᱟᱜ ᱢᱟ ᱛᱚ ᱱᱤᱛᱚᱜ ᱡᱚᱛᱷᱟᱛ ᱜᱮ ᱯᱟᱲᱟᱜ ᱠᱟᱱ, ᱪᱮᱫ ᱟᱢᱮᱢ ᱢᱮᱱᱫᱟ? ᱟᱨ ᱟᱢ ᱢᱟᱧ ᱵᱟᱢ ᱱᱚᱜᱼᱚᱭ ᱦᱟᱺᱰᱤ ᱵᱟᱢ ᱵᱮᱣᱦᱟᱨᱮᱫ ᱠᱟᱱ, ᱩᱱᱟᱹᱜ ᱟᱸᱴᱮᱢ ᱫᱟᱬᱟᱱ ᱠᱟᱱ, ᱪᱤᱠᱟᱹᱛᱮ ᱟᱢᱮᱢ ᱵᱩᱡᱷᱟᱹᱣ ᱧᱟᱢ ᱠᱮᱫᱟ ᱟᱢᱨᱮᱱ ᱪᱮᱞᱟ ᱟᱹᱰᱤ ᱴᱷᱤᱠ? ᱟᱫᱚ ᱵᱟᱝ, ᱱᱚᱣᱟ ᱢᱟ ᱴᱷᱤᱠ ᱠᱟᱛᱷᱟ ᱠᱟᱱ ᱜᱮ᱾ ᱱᱤᱛᱚᱜ ᱱᱚᱣᱟ ᱱᱤᱛ ᱟᱯᱮ ᱯᱮ ᱠᱟᱹᱢᱤ ᱠᱟᱱ ᱥᱮ ᱟᱵᱚ ᱵᱚᱱ ᱠᱟᱹᱢᱤ ᱠᱟᱱ, ᱱᱚᱣᱟ ᱜᱮ ᱱᱤᱛᱚᱜ ᱫᱚ᱾ ᱛᱚᱵᱮ ᱮᱱᱮᱡ ᱜᱮ ᱟᱵᱚᱣᱟᱜ ᱥᱚᱢᱟᱡᱽ ᱨᱮᱫᱚ ᱢᱟᱨᱥᱟᱞ ᱦᱮᱡ ᱫᱟᱲᱮᱭᱟᱜᱼᱟ ᱟᱨ ᱡᱤᱣᱮᱫᱚᱜ ᱨᱮᱭᱟᱜ ᱢᱤᱫᱴᱮᱱ ᱦᱚᱨ, ᱟᱨ ᱵᱟᱠᱷᱟᱡ ᱫᱚ ᱟᱨᱦᱚᱸ ᱜᱚᱡᱚᱜ ᱨᱮᱭᱟᱜ ᱥᱚᱢᱚᱭ ᱫᱚ ᱛᱤᱭᱟᱹᱜ ᱮᱱᱟ, ᱟᱨᱦᱚᱸ ᱥᱮᱸᱜᱮᱞ ᱫᱟᱜ ᱮ ᱫᱟᱜ ᱫᱟᱲᱮᱭᱟᱜᱼᱟ ᱜᱩᱨᱩ ᱵᱟᱵᱟ ᱞᱮᱠᱟᱛᱮ᱾ ᱟᱫᱚ ᱴᱷᱤᱠ ᱢᱟᱱᱣᱟ ᱢᱤᱫᱴᱮᱡ ᱱᱤᱭᱟᱹ ᱫᱩᱱᱤᱭᱟᱹ ᱨᱮᱱ ᱢᱮᱡᱤᱠᱟᱞ ᱫᱩᱱᱤᱭᱟᱹ ᱨᱮᱱ ᱦᱚᱲ ᱞᱮᱠᱟᱛᱮ ᱱᱚᱣᱟ ᱠᱟᱛᱷᱟ ᱦᱚᱸᱧ ᱢᱮᱱ ᱠᱮᱫᱟ᱾ ᱟᱨ ᱱᱤᱛ ᱱᱚᱣᱟ ᱵᱟᱦᱟ ᱚᱠᱛᱮ ᱥᱮᱨᱮᱧ ᱨᱮᱭᱟᱜ ᱞᱮᱠᱟᱛᱮ ᱫᱚ ᱢᱟ ᱱᱮᱜᱼᱮ ᱱᱤᱝᱠᱟ ᱜᱮ ᱤᱧ ᱥᱮᱫ ᱠᱷᱚᱡ ᱫᱚ ᱜᱚᱢᱠᱮ ᱛᱟᱹᱠᱤᱱ ᱥᱚᱸᱜᱮ ᱡᱚᱲᱟᱣ ᱟᱠᱟᱱ ᱢᱟ ᱤᱧ ᱢᱚᱫᱚᱱ ᱢᱩᱨᱢᱩ, ᱢᱚᱦᱮᱥᱯᱩᱨ, ᱥᱮᱸᱜᱮᱞ ᱵᱷᱤᱰᱤᱭᱳ᱾ ᱢᱟ ᱱᱤᱭᱟᱹ ᱜᱮ ᱠᱟᱛᱷᱟ ᱫᱚ ᱤᱧ ᱥᱮᱫ ᱠᱷᱚᱡ ᱱᱚᱰᱮ ᱜᱮ᱾ ᱢᱟ ᱡᱚᱦᱟᱨ᱾ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱥᱟᱶᱛᱮ ᱥᱩᱢᱤᱛᱨᱟ ᱢᱮᱰᱟᱢ ᱟᱨ ᱥᱟᱶᱛᱮ ᱢᱚᱬᱮ ᱛᱩᱨᱩᱭ ᱨᱟᱡᱽ ᱨᱮᱱ ᱥᱮᱸᱜᱮᱞ ᱠᱟᱹᱢᱤᱭᱟᱹ ᱠᱚ, ᱥᱟᱱᱟᱢ ᱠᱚᱜᱮ ᱤᱧ ᱥᱮᱫ ᱠᱷᱚᱱ ᱡᱚᱦᱟᱨ᱾ ᱟᱫᱚ ᱤᱧ ᱦᱚᱸ ᱱᱤᱛᱚᱜ ᱢᱚᱫᱚᱱ ᱢᱩᱨᱢᱩ ᱜᱚᱢᱠᱮ ᱡᱚᱭ ᱨᱚᱲ ᱠᱮᱫ, ᱚᱱᱟ ᱢᱮᱱ ᱠᱮᱫ ᱞᱮᱠᱟ ᱠᱟᱹᱢᱤ ᱦᱚᱨᱟ ᱫᱚ ᱥᱟᱱᱟᱢ ᱜᱮ ᱢᱚᱡᱟ, ᱵᱚᱞᱮ ᱛᱷᱚᱲᱟ ᱜᱟᱱ ᱵᱚᱞᱮ ᱦᱟᱺᱰᱤ ᱵᱟᱝ ᱠᱟᱛᱮ ᱵᱮᱨᱮᱞ ᱫᱟᱜ ᱛᱮ ᱟᱫᱚ ᱠᱟᱹᱢᱤ ᱦᱚᱨᱟ ᱚᱱᱟ ᱫᱚ ᱟᱫᱚ ᱮᱱᱟᱱ ᱠᱷᱚᱡ ᱦᱮᱣᱟ ᱴᱷᱤᱠ ᱠᱟᱱᱟ, ᱵᱩᱞᱩᱜ ᱮ ᱦᱮᱣᱟ ᱴᱷᱤᱠ ᱠᱟᱱᱟ᱾ ᱮᱠ ᱰᱟᱭᱨᱮᱠᱴ ᱢᱟᱱᱮ ᱡᱮ ᱩᱱᱤ ᱵᱟᱹᱜᱤ ᱦᱚᱪᱚᱭᱮᱫᱮ ᱠᱟᱱ ᱠᱷᱟᱡ ᱫᱚ ᱮᱱᱛᱮ ᱟᱥᱟ ᱨᱮ ᱵᱩᱡᱷᱟᱹᱣ ᱫᱟ, ᱦᱮᱣᱟ ᱠᱟᱱᱟᱭ ᱠᱩᱢᱵᱽᱲᱩ ᱠᱟᱹᱢᱤ, ᱟᱨ ᱱᱤᱛᱮ ᱵᱟᱹᱜᱤ ᱨᱮᱫᱚ ᱩᱱᱤ ᱦᱮᱣᱟ ᱴᱷᱤᱠ ᱨᱮ ᱡᱚ ᱡᱟᱦᱟᱱᱟᱜ ᱠᱩᱢᱵᱽᱲᱩ ᱠᱟᱹᱢᱤ ᱥᱟᱶ ᱦᱮᱣᱟ ᱠᱚ ᱠᱷᱟᱡ ᱡᱟᱦᱟᱱᱟᱜ ᱵᱟᱹᱜᱤ ᱠᱷᱟᱡ ᱫᱚ, ᱵᱟᱹᱜᱤ ᱠᱷᱟᱡ ᱫᱚ ᱮᱱᱛᱮ ᱟᱥᱟᱨ ᱯᱟᱲᱟᱣᱟᱭ ᱜᱮᱭᱟ᱾ ᱟᱫᱚ ᱚᱱᱟ ᱞᱮᱠᱟ ᱜᱮ ᱜᱚᱴᱟ ᱜᱮ ᱚᱱᱠᱟ ᱫᱷᱟᱨᱟ ᱜᱮ ᱢᱮᱱᱟᱜ ᱵᱚᱱᱟ᱾ ᱟᱫᱚ ᱟᱵᱚ ᱫᱚ ᱱᱚᱣᱟ ᱥᱚᱢᱟᱡᱽ ᱥᱩᱫᱷᱟᱹᱨ ᱨᱮ ᱯᱷᱮᱰ ᱟᱠᱟᱱ ᱛᱮᱜᱮ ᱢᱟ ᱤᱭᱟᱹᱛᱮ ᱛᱮᱦᱮᱧ ᱥᱚᱢᱟᱡᱽ ᱨᱮᱭᱟᱜ ᱡᱚ ᱥᱚᱢᱟᱡᱽ ᱢᱮᱱ ᱠᱷᱚᱠᱞᱟ ᱨᱮᱭᱟᱜ ᱡᱟᱲ ᱪᱮᱫ ᱠᱟᱱᱟ? ᱭᱟᱱᱤ ᱩᱱᱟᱹᱜ ᱥᱚᱢᱟᱡᱽ ᱟᱵᱚᱣᱟᱜ ᱠᱷᱚᱠᱞᱟ ᱪᱟᱵᱟᱭ ᱨᱮᱭᱟᱜ ᱠᱟᱨᱚᱱ ᱪᱮᱫ ᱠᱟᱱᱟ? ᱚᱱᱟ ᱞᱮᱠᱟᱛᱮ ᱟᱵᱚ ᱵᱟᱰᱟᱭ ᱟᱠᱟᱫ ᱵᱚᱱ ᱡᱮ ᱱᱚᱣᱟ ᱨᱮᱭᱟᱜ ᱢᱮᱱ ᱡᱟᱲ ᱫᱚ ᱦᱟᱺᱰᱤ ᱠᱟᱱᱟ᱾ ᱟᱨ ᱦᱟᱺᱰᱤ ᱨᱮᱭᱟᱜ ᱧᱩ ᱡᱚᱢ ᱨᱮᱢᱟ ᱢᱟᱹᱭᱞᱟᱹ ᱠᱚᱣᱟᱜ ᱫᱚ ᱢᱮᱱᱟᱜ ᱜᱮᱭᱟ ᱢᱤᱫ ᱵᱟᱨ, ᱢᱮᱱᱠᱷᱟᱱ ᱡᱟᱫᱟ ᱢᱟ ᱯᱩᱨᱩᱥᱟᱜ ᱠᱟᱱ ᱜᱮ᱾ ᱟᱫᱚ ᱡᱟᱦᱟᱸᱭᱟᱜ ᱟᱭᱟᱜ ᱵᱮᱯᱟᱨ, ᱵᱤᱡᱽᱱᱮᱥ, ᱟᱨ ᱡᱟᱦᱟᱸ ᱚᱱᱟᱛᱮ ᱟᱭᱟᱜ ᱛᱷᱚᱲᱟ ᱜᱟᱱ ᱢᱚᱪᱟ ᱨᱮᱭᱟᱜ ᱥᱣᱟᱫ ᱮ ᱦᱟᱛᱟᱣ ᱠᱟᱫᱟ, ᱩᱱᱤ ᱮᱠᱟᱞ ᱱᱤᱛᱚᱜ ᱚᱱᱟ ᱪᱤᱡᱽ ᱢᱮᱛᱟᱭ ᱠᱟᱱ ᱠᱷᱟᱡ ᱢᱟ ᱩᱱᱤ ᱢᱚᱡᱽ ᱵᱟᱭ ᱵᱩᱡᱷᱟᱹᱣ ᱫᱟ, ᱦᱟᱹᱥᱩᱭ ᱵᱩᱡᱷᱟᱹᱣ ᱜᱮᱭᱟ᱾ ᱟᱫᱚ ᱚᱱᱠᱟ ᱫᱚ ᱜᱚᱴᱟ ᱜᱮ ᱢᱮᱱᱟᱜᱼᱟ᱾ ᱟᱫᱚ ᱟᱵᱚ ᱫᱚ ᱚᱱᱟ ᱪᱤᱡᱽ ᱵᱚᱫᱚᱞ ᱤᱭᱟᱹ ᱛᱮᱜᱮ ᱱᱚᱜᱼᱚᱭ ᱟᱵᱚᱨᱮᱱ ᱡᱤᱣᱤᱫ ᱵᱚᱸᱜᱟ ᱢᱮᱱᱟᱭᱟ, ᱩᱱᱤ ᱨᱮᱱ ᱥᱤᱥ ᱠᱟᱱᱟ ᱵᱚᱱ, ᱩᱱᱤ ᱫᱚ ᱜᱩᱨᱩ ᱠᱟᱱᱟᱭ᱾ ᱟᱫᱚ ᱟᱵᱚᱣᱟᱜ ᱜᱩᱨᱩᱣᱟᱜ ᱵᱚᱞᱮ ᱯᱟᱞᱟᱱ ᱤᱭᱟᱹᱛᱮ ᱟᱵᱚ ᱱᱚᱣᱟ ᱩᱱᱠᱩ ᱥᱟᱶᱛᱮ ᱢᱚᱠᱟᱵᱞᱟ ᱨᱮ ᱞᱟᱹᱜᱤᱫ, ᱟᱨ ᱢᱚᱠᱟᱵᱞᱟ ᱞᱟᱹᱜᱤᱫ ᱟᱵᱚ ᱱᱤᱛᱚᱜ ᱥᱟᱹᱨ ᱡᱚᱢᱤᱱ ᱨᱮ ᱱᱚᱜᱼᱚᱭ ᱟᱬᱜᱚ ᱠᱟᱱ ᱵᱚᱱ, ᱟᱨ ᱱᱚᱜᱼᱚᱭ ᱟᱵᱚ ᱵᱚᱞᱮ ᱚᱠᱟ ᱞᱮᱠᱟᱛᱮ ᱥᱚᱢᱟᱡᱽ ᱯᱩᱡᱟᱹ, ᱟᱫᱚ ᱚᱱᱟ ᱞᱮᱠᱟᱨᱮ ᱱᱚᱜᱼᱚᱭ ᱟᱵᱚ ᱱᱚᱜᱼᱚᱭ ᱯᱷᱮᱰ ᱟᱠᱟᱱ ᱵᱚᱱ ᱟᱵᱚᱣᱟᱜ ᱥᱚᱢᱟᱡᱽ ᱨᱮ, ᱠᱟᱨᱚᱭᱟ ᱢᱟᱨᱚ ᱨᱮ ᱢᱚᱠᱟᱵᱞᱟ ᱨᱮ ᱢᱮᱱᱟᱜ ᱵᱚᱱᱟ᱾ ᱟᱫᱚ ᱮᱱᱛᱮ ᱨᱮᱦᱚᱸ ᱟᱵᱚ ᱥᱟᱹᱨᱤ ᱢᱚᱱᱮᱛᱮ ᱟᱵᱚ ᱥᱚᱢᱟᱡᱽ ᱛᱟᱞᱟᱨᱮ ᱢᱚᱠᱟᱵᱞᱟᱭᱮᱫ ᱠᱷᱟᱡ ᱩᱱᱠᱩ ᱦᱚᱲ ᱨᱟᱥᱛᱟ ᱨᱮᱠᱚ ᱦᱤᱡᱩᱜ ᱠᱟᱱ ᱜᱮᱭᱟ᱾ ᱤᱧ ᱦᱚᱸ ᱛᱮᱦᱮᱧ ᱜᱟᱯᱟ ᱮᱱᱛᱮ ᱚᱱᱮ ᱥᱟᱞ ᱵᱷᱳᱨ ᱞᱮᱠᱟ ᱵᱤᱛᱟᱹᱣ ᱮᱱᱟ, ᱮᱱᱛᱮ ᱥᱚᱢᱟᱡᱽ ᱛᱟᱞᱟᱨᱮ ᱵᱤᱵᱟᱫ ᱛᱮ ᱦᱮᱱᱟᱜ ᱠᱟᱛᱮ, ᱟᱫᱚ ᱛᱟᱭᱚᱢ ᱛᱮ ᱤᱧ ᱦᱚᱸ ᱵᱟᱹᱧ ᱯᱤᱪᱷᱮ, ᱵᱟᱹᱧ ᱠᱚᱢᱡᱳᱨ ᱞᱮᱱᱟ, ᱞᱟᱜᱟᱛᱟᱨ ᱤᱧ ᱤᱧᱟᱹᱝ ᱯᱨᱚᱭᱟᱥ ᱡᱟᱹᱨᱤ ᱜᱤᱧ ᱫᱚᱦᱚᱭ ᱠᱮᱫᱟ᱾ ᱤᱧ ᱢᱮᱛᱟ ᱠᱚᱣᱟ, ᱫᱮᱠᱷᱮ, ᱟᱯᱮ ᱯᱩᱨᱟᱹ ᱥᱚᱢᱟᱡᱽ ᱨᱮ ᱟᱯᱮ 100 ᱦᱚᱲ ᱢᱮᱱᱟᱜ ᱯᱮᱭᱟ, ᱤᱧ ᱮᱠᱞᱟ ᱜᱮ, ᱢᱮᱱᱠᱷᱟᱱ 100 ᱦᱚᱲᱟᱜ ᱢᱚᱪᱟ ᱨᱮ ᱤᱧ ᱮᱠᱞᱟ ᱢᱤᱫ ᱦᱚᱲ, ᱢᱮᱱᱠᱷᱟᱱ ᱥᱟᱪᱟᱭ ᱪᱮᱫ ᱠᱟᱱᱟ, ᱚᱱᱟ ᱪᱤᱡᱽ ᱨᱮ ᱤᱧ ᱫᱚᱧ ᱴᱤᱠᱟᱹᱣ ᱠᱟᱱᱟ᱾ ᱥᱟᱹᱨᱤ ᱠᱟᱛᱷᱟ ᱵᱚᱞᱮ ᱪᱮᱫ ᱦᱩᱭᱩᱜᱼᱟ, ᱚᱱᱟ ᱵᱚᱱ ᱨᱚᱲᱟ᱾ ᱟᱨ ᱮᱱᱟᱱ ᱠᱷᱚᱱ ᱪᱮᱫ ᱦᱩᱭᱩᱜ ᱠᱟᱱᱟ, ᱚᱱᱟ ᱢᱟ ᱮᱱᱟᱱ ᱠᱩᱪ ᱢᱟ ᱟᱭᱢᱟ ᱪᱤᱡᱽ, ᱢᱟᱱᱮ ᱮᱱᱟᱱ ᱯᱟᱭᱫᱟᱞ ᱪᱟᱞᱟᱜ ᱥᱚᱢᱚᱭ ᱛᱟᱦᱮᱸᱜᱼᱟ, ᱮᱱᱟᱱ ᱦᱚᱨᱚᱜ ᱵᱟᱸᱫᱮ ᱡᱚᱢ ᱧᱩ ᱚᱱᱠᱟ ᱵᱟᱝ ᱛᱟᱦᱮᱸᱜᱼᱟ, ᱮᱱᱟᱱ ᱚᱞᱚᱜ ᱯᱟᱲᱦᱟᱣ ᱚᱱᱠᱟ ᱵᱟᱝ ᱛᱟᱦᱮᱸᱜᱼᱟ᱾ ᱭᱟᱱᱤ ᱮᱱᱟᱱᱟᱜ ᱥᱚᱢᱚᱭ ᱨᱮ ᱛᱩᱞᱱᱟ ᱨᱮᱫᱚ ᱱᱤᱛᱚᱜ ᱵᱚᱞᱮ ᱟᱭᱢᱟ ᱰᱮᱵᱷᱞᱚᱯ ᱮᱱᱟ ᱵᱚᱞᱮ ᱫᱤᱥᱚᱢ ᱫᱚ᱾ ᱟᱞᱮ ᱚᱞᱚᱜ ᱯᱟᱲᱦᱟᱜ ᱠᱟᱛᱮ ᱦᱚᱸ ᱵᱚᱦᱚᱜ ᱜᱮᱭᱟᱱ ᱟᱵᱚ ᱥᱟᱱᱛᱟᱲ ᱥᱚᱢᱟᱡᱽ ᱨᱮ ᱚᱞᱚᱜ ᱯᱟᱲᱦᱟᱜ ᱠᱟᱛᱮ ᱦᱚᱸ ᱟᱵᱚ ᱞᱮᱠᱟᱛᱮ ᱥᱚᱢᱟᱡᱽ ᱵᱟᱧᱪᱟᱣ ᱨᱮ ᱵᱟᱠᱚ ᱯᱷᱮᱰ ᱟᱠᱟᱱᱟ᱾ ᱵᱚᱞᱮ ᱚᱱᱟ ᱫᱚ ᱥᱚᱦᱚᱡ ᱠᱟᱱᱟ, ᱥᱚᱦᱚᱡ ᱵᱟᱝ ᱤᱭᱟᱹᱛᱮ ᱟᱵᱚᱨᱮᱱ ᱦᱚᱲ ᱚᱞᱚᱜ ᱯᱟᱲᱦᱟᱜ ᱟᱨ ᱱᱚᱠᱨᱤ ᱡᱤᱵᱤ ᱪᱟᱹᱠᱨᱤ ᱮᱢᱟᱱ ᱛᱮᱱᱤᱡ ᱠᱚ ᱢᱟᱨᱮ ᱵᱩᱞ ᱢᱟᱛᱟᱞ ᱠᱚᱨᱮ ᱜᱮ ᱩᱱᱠᱩᱣᱟᱜ ᱛᱟᱭᱚᱢ ᱨᱮᱜᱮ ᱵᱚᱞᱮ ᱢᱮᱱᱟᱜ ᱠᱚᱣᱟ᱾ ᱩᱱᱤ ᱜᱮ ᱦᱟᱸᱜ ᱤᱧᱡᱤᱱ ᱫᱚᱭ ᱛᱟᱦᱮᱱᱟ, ᱵᱟᱹᱠᱤ ᱫᱚ ᱩᱱᱤ ᱛᱟᱭᱚᱢ ᱨᱮ᱾ ᱚᱱᱟ ᱫᱚ ᱟᱠᱚᱣᱟᱜ ᱠᱚᱢᱡᱩᱨᱤ ᱠᱟᱱᱟ, ᱱᱤᱡᱮᱨᱟᱜ ᱠᱚᱢᱡᱩᱨᱤ᱾ ᱥᱟᱪᱟᱭ ᱫᱚ ᱱᱚᱣᱟ ᱠᱟᱱᱟ, ᱥᱟᱹᱦᱤ ᱪᱮᱫ ᱚᱠᱟ ᱠᱟᱱᱟ ᱵᱟᱝ ᱠᱟᱱᱟ, ᱚᱸᱰᱮ ᱨᱚᱲ ᱡᱟᱹᱨᱩᱲ ᱠᱟᱱᱟ᱾ ᱚᱱᱟ ᱪᱮᱫ ᱟᱵᱚ ᱴᱷᱮᱱ ᱵᱟᱹᱱᱩᱜ ᱠᱟᱱᱛᱮ ᱛᱮᱦᱮᱧ ᱟᱵᱚ ᱥᱚᱢᱟᱡᱽ ᱨᱮ ᱥᱩᱫᱷᱟᱹᱨ ᱵᱟᱝ ᱦᱩᱭᱩᱜ ᱠᱟᱱᱟ, ᱥᱚᱢᱟᱡᱽ ᱨᱮ ᱵᱤᱠᱟᱥ ᱵᱟᱭ ᱞᱟᱦᱟᱭᱮᱫᱟ, ᱚᱞᱚᱜ ᱯᱟᱲᱦᱟᱜ ᱪᱟᱹᱠᱨᱤ ᱡᱤᱵᱤ ᱦᱚᱸ ᱵᱟᱝ ᱧᱟᱢᱚᱜ ᱠᱟᱱᱟ᱾ ᱟᱨ ᱠᱩᱲᱤ ᱦᱚᱯᱚᱱᱟᱜ ᱪᱷᱟᱛᱟ ᱯᱟᱛᱟ ᱦᱟᱺᱰᱤ ᱚᱱᱟ ᱠᱚᱨᱮ ᱜᱮ ᱵᱤᱡᱽᱱᱮᱥ ᱵᱟᱲᱟᱭᱟ᱾ ᱮᱴᱟᱜᱟᱜ ᱟᱠᱚᱨᱮᱱ ᱵᱟᱵᱟ ᱦᱚᱲ ᱢᱟ ᱵᱟᱲᱟᱭ ᱜᱮᱭᱟᱢ ᱠᱷᱟᱹᱞᱤ ᱟᱜᱟᱨ ᱯᱚᱨᱤᱵᱟᱨ ᱪᱚᱝ ᱠᱟᱱ ᱠᱷᱟᱡ ᱮᱠᱴᱩ ᱜᱚᱜᱚ ᱦᱚᱲᱟᱜ ᱵᱟᱨᱭᱟ ᱜᱤᱫᱽᱨᱟᱹ ᱵᱟᱢ ᱟᱹᱥᱩᱞ ᱫᱟᱲᱮᱭᱟᱭᱟ, ᱟᱫᱚ ᱪᱮᱫ ᱵᱟᱵᱟ ᱦᱚᱲᱮᱢ ᱠᱟᱞᱟ? ᱛᱚ ᱚᱱᱟ ᱪᱮᱫ ᱟᱵᱚᱨᱮ ᱵᱟᱹᱱᱩᱜᱼᱟ᱾ ᱚᱱᱟ ᱞᱮᱠᱟᱛᱮ ᱱᱚᱜᱼᱚᱭ ᱱᱤᱛ ᱦᱟᱹᱵᱤᱡ ᱟᱵᱚᱣᱟᱜ ᱥᱚᱢᱟᱡᱽ ᱥᱟᱹᱨᱤᱜᱮ ᱛᱟᱭᱚᱢ ᱟᱠᱟᱱᱟ᱾ ᱟᱫᱚ ᱟᱵᱚ ᱢᱮᱱᱟᱜ ᱵᱚᱱᱟ ᱱᱤᱛᱚᱜ, ᱟᱨ ᱯᱟᱥᱮᱡ ᱫᱚ ᱩᱢᱤᱫ ᱢᱮᱱᱟᱜᱼᱟ ᱱᱚᱣᱟ ᱟᱵᱚᱨᱮᱱ ᱜᱩᱨᱩᱣᱟᱜ ᱵᱚᱞᱮ ᱱᱮᱛᱟ ᱱᱤᱛᱤ ᱯᱟᱞᱚᱱ ᱤᱫᱤ ᱠᱷᱟᱡ ᱫᱚ ᱟᱵᱚ ᱟᱡ ᱱᱟ ᱠᱟᱞ ᱟᱵᱚᱣᱟᱜ ᱡᱤᱛ ᱦᱩᱭᱩᱜ ᱜᱮᱭᱟ᱾ ᱤᱧ ᱮᱱᱛᱮ ᱥᱟᱞ ᱵᱷᱳᱨ ᱫᱤᱱ ᱩᱱᱠᱩ ᱛᱩᱞᱩᱡ ᱱᱚᱜᱼᱚᱭ ᱯᱩᱨᱟᱹ ᱵᱤᱵᱟᱫ ᱨᱮ ᱮᱱᱛᱮ ᱤᱧᱤᱧ ᱛᱟᱦᱮᱸᱭᱮᱱᱟ᱾ ᱟᱨ ᱛᱮᱦᱮᱧ ᱤᱧ ᱩᱱᱠᱩ ᱥᱚᱢᱟᱡᱽ ᱛᱟᱞᱟᱨᱮ ᱮᱱᱛᱮ ᱤᱧ ᱯᱩᱨᱟᱹᱧ ᱮᱱᱛᱮ ᱤᱧ ᱢᱚᱡᱽᱵᱩᱨ ᱠᱮᱫ ᱠᱚᱣᱟ, ᱫᱮᱱ ᱡᱟᱨᱣᱟ ᱠᱟᱛᱮ ᱟᱵᱚ ᱵᱚᱱ ᱱᱚᱣᱟ ᱠᱟᱛᱷᱟ ᱵᱚᱱ ᱜᱟᱞᱢᱟᱨᱟᱣᱟ᱾ ᱤᱧ ᱡᱩᱫᱤ ᱤᱧ ᱜᱟᱹᱞᱛᱤ ᱡᱟᱦᱟᱸ ᱴᱷᱮᱡ ᱢᱤᱱᱟᱹᱧ ᱠᱷᱟᱡ, ᱚᱱᱟ ᱪᱮᱫ ᱤᱧ ᱥᱚᱢᱟᱡᱽ ᱛᱟᱞᱟᱨᱮ ᱤᱧ ᱥᱣᱤᱠᱟᱨ ᱢᱟ, ᱤᱧ ᱜᱟᱹᱞᱛᱤ ᱠᱟᱫᱟ, ᱟᱨ ᱟᱯᱮ ᱦᱚᱸ ᱞᱟᱹᱭ ᱵᱩᱡᱷᱟᱹᱣ ᱤᱧ ᱯᱮ᱾ ᱟᱨ ᱡᱩᱫᱤ ᱟᱯᱮ ᱛᱟᱱᱟ ᱢᱚᱴ ᱡᱚᱵᱚᱨᱡᱚᱥᱛᱤ ᱠᱟᱛᱮ ᱵᱟᱵᱟ ᱦᱚᱲ ᱠᱟᱱᱟ ᱯᱮ ᱟᱨ ᱮᱨᱟ ᱫᱚ ᱫᱟᱞ ᱛᱷᱤᱨ ᱠᱚᱣᱟ, ᱚᱱᱟ ᱫᱚ ᱤᱧ ᱫᱚ ᱚᱱᱠᱟᱱᱟᱜ ᱫᱚ ᱵᱟᱹᱧ ᱢᱟᱱᱟᱣᱟ᱾ ᱪᱮᱫ ᱥᱟᱹᱦᱤ ᱟᱨ ᱜᱟᱞᱟᱛ ᱤᱧ ᱩᱨᱩᱢ ᱮᱫᱟ, ᱟᱨ ᱩᱨᱩᱢ ᱠᱟᱛᱮ ᱤᱧ ᱜᱮ ᱢᱮᱛᱟᱣᱟᱹᱧᱟᱹ ᱵᱟᱢ ᱵᱟᱰᱟᱭᱟ᱾ ᱛᱚ ᱟᱢᱮᱢ ᱵᱟᱰᱟᱭᱮᱫ ᱠᱷᱟᱡ ᱛᱤᱱᱟᱹᱜ ᱜᱟᱱ ᱟᱢ ᱫᱚ ᱥᱚᱢᱟᱡᱮᱢ ᱥᱩᱫᱷᱨᱟᱹᱣ ᱠᱟᱫᱟ? ᱟᱯᱮ ᱠᱟᱨᱚᱱ ᱛᱮᱜᱮ ᱤᱥᱟᱹᱭ ᱥᱮᱫ ᱠᱚ ᱪᱟᱞᱟᱜ ᱠᱟᱱᱟ, ᱟᱯᱮ ᱠᱟᱨᱚᱱ ᱛᱮᱜᱮ ᱨᱟᱢ ᱜᱚᱜᱚ ᱥᱮᱫ ᱠᱚ ᱪᱟᱞᱟᱜ ᱠᱟᱱᱟ, ᱟᱯᱮ ᱠᱟᱨᱚᱱ ᱛᱮᱜᱮ ᱥᱚᱢᱟᱡᱽ᱾ ᱟᱨᱮ ᱟᱢ ᱥᱚᱢᱟᱡᱽ ᱨᱮ ᱤᱧᱡᱤᱱ ᱮᱢ ᱵᱮᱱᱟᱣ ᱠᱟᱱᱟ, ᱤᱧᱡᱤᱱ ᱨᱮ ᱯᱟᱣᱟᱨ ᱵᱟᱹᱱᱩᱜ ᱛᱟᱢᱟ, ᱵᱟᱹᱱᱩᱜ ᱛᱟᱢᱟ ᱥᱚᱢᱟᱡᱽ ᱨᱮ᱾ ᱥᱮ ᱟᱫᱚ ᱚᱠᱚᱭ ᱚᱱᱟ ᱟᱢ ᱫᱚ ᱠᱩᱨᱥᱤ ᱫᱚ ᱚᱱᱟ ᱫᱚ ᱟᱢ ᱫᱚ ᱮᱢ ᱟᱠᱟᱫ ᱢᱮ ᱢᱟᱹᱡᱷᱤ ᱯᱟᱨᱟᱱᱤᱠ ᱪᱚᱝ, ᱚᱱᱟ ᱫᱚ ᱵᱟᱯᱚᱛᱤ ᱫᱚ ᱵᱟᱝ ᱠᱟᱱ ᱛᱟᱢᱟ ᱡᱮ ᱤᱧ ᱫᱚ ᱵᱟᱯᱚᱛᱤ ᱠᱟᱱ ᱛᱤᱧ, ᱱᱚᱣᱟ ᱫᱚ ᱮᱠᱫᱚᱢ ᱤᱧ ᱜᱤᱧ ᱜᱟᱹᱫᱤᱭᱟᱹᱣ ᱠᱚᱣᱟ᱾ ᱟᱨᱮ ᱵᱟᱢ ᱥᱟᱠᱟᱣ ᱫᱟ ᱟᱢ ᱚᱱᱟ ᱪᱤᱡᱽ ᱟᱢ ᱤᱥᱛᱤᱯᱷᱟᱭ ᱢᱮ, ᱦᱳ ᱤᱧ ᱫᱚ ᱵᱟᱹᱧ ᱫᱟᱲᱮᱭᱟᱜ ᱠᱟᱱᱟ, ᱤᱧ ᱫᱚ ᱵᱟᱹᱧ ᱪᱟᱞᱟᱣ ᱫᱟᱲᱮᱭᱟᱜᱼᱟ᱾ ᱥᱤᱫᱷᱟᱹ ᱥᱤᱫᱷᱟᱹ ᱥᱤᱢᱯᱚᱞ ᱠᱟᱛᱷᱟ᱾ ᱟᱫᱚ ᱱᱟᱸᱰᱮ ᱫᱚ ᱟᱢ ᱫᱚ ᱪᱮᱫ ᱞᱟᱹᱜᱤᱫ ᱚᱱᱟ ᱥᱚᱢᱟᱡᱽ ᱨᱮ ᱚᱱᱟ ᱯᱚᱫ ᱫᱚᱢ ᱦᱟᱹᱲᱩᱵ ᱟᱠᱟᱫᱟ ᱪᱮᱫ ᱞᱟᱹᱜᱤᱫ? ᱟᱨᱮ ᱦᱟᱺᱰᱤ ᱧᱩ ᱪᱮᱯᱮᱡ ᱡᱚᱱᱚᱜ ᱠᱟᱱᱟ, ᱠᱩᱲᱤ ᱠᱚᱲᱟ ᱠᱚ ᱟᱺᱜᱤᱨᱚᱜᱼᱟ, ᱰᱟᱸᱰᱚᱢ ᱠᱚᱣᱟᱞᱮ, ᱡᱤᱞ ᱞᱮ ᱡᱚᱢᱟ, ᱦᱟᱺᱰᱤ ᱯᱤᱞᱟᱹ᱾ ᱟᱨᱮ, ᱚᱱᱟ ᱫᱚ ᱵᱟᱢ ᱵᱩᱡᱷᱟᱹᱣ ᱫᱟ ᱡᱮ ᱱᱚᱣᱟ ᱫᱚ ᱵᱤᱥ ᱞᱮᱠᱟ ᱯᱷᱟᱹᱭᱞᱟᱹᱜ ᱠᱟᱱ ᱛᱮ, ᱮᱴᱷᱚ ᱠᱩᱲᱤ ᱰᱷᱟᱠᱱᱟ ᱰᱷᱩᱠᱱᱤ ᱠᱟᱛᱮ ᱩᱱᱤᱢ ᱵᱟᱯᱞᱟ ᱦᱚᱪᱚᱭᱮᱫᱮ ᱠᱟᱱᱟ, ᱜᱟᱯᱟ ᱦᱤᱞᱳᱜ ᱟᱨᱚ ᱢᱮᱭᱟᱝ ᱦᱟᱸᱜ ᱟᱨᱦᱚᱸ ᱮᱴᱷᱚᱭ ᱵᱚᱞᱚᱜᱼᱟ, ᱮᱸᱫᱽᱨᱟᱭ ᱵᱚᱞᱚᱜᱼᱟ, ᱟᱫᱚ ᱛᱟᱭᱚᱢ ᱛᱮᱫᱚ ᱚᱱᱟ ᱥᱚᱢᱟᱡᱽ ᱫᱚ ᱪᱮᱫ ᱵᱮᱱᱟᱜᱼᱟ? ᱢᱩᱥᱞᱟᱹ ᱞᱮᱠᱟ, ᱢᱩᱥᱞᱟᱹ ᱠᱚ ᱢᱮᱱ ᱠᱟᱫᱟ ᱠᱤ ᱵᱟᱝ, ᱜᱚᱜᱚᱣᱟᱜ ᱛᱚᱣᱟ ᱜᱮ ᱵᱚᱞᱮ ᱵᱷᱮᱜᱟᱨ ᱛᱟᱦᱮᱱ ᱠᱟᱱᱟ, ᱵᱟᱹᱠᱤ ᱫᱚ ᱟᱯᱟᱥ ᱨᱮ᱾ ᱟᱫᱚ ᱟᱯᱮ ᱪᱮᱫ ᱥᱚᱢᱟᱡᱽ ᱯᱮ ᱵᱮᱱᱟᱣ ᱠᱟᱫᱟ? ᱥᱚᱢᱟᱡᱽ ᱫᱚ ᱚᱠᱚᱭ ᱵᱟᱹᱲᱤᱡ ᱠᱮᱫᱟ? ᱟᱯᱮ ᱜᱮᱛᱚ᱾ ᱟᱨᱮ, ᱛᱮᱦᱮᱧ ᱜᱤᱫᱽᱨᱟᱹ ᱵᱩᱛᱨᱩ ᱥᱤᱠᱪᱷᱟ ᱵᱟᱢ ᱮᱢᱟᱭᱟ, ᱱᱚᱣᱟ ᱫᱚ ᱵᱤᱴᱤ ᱱᱚᱣᱟ, ᱦᱟᱱᱟ ᱫᱚ ᱦᱟᱱᱟ ᱠᱟᱱᱟ, ᱱᱚᱣᱟ ᱫᱚ ᱱᱚᱣᱟ, ᱵᱮᱴᱟ ᱵᱤᱴᱤ ᱵᱟᱯᱮ ᱥᱚᱝᱥᱠᱟᱨ ᱵᱟᱯᱮ ᱮᱢᱟ ᱠᱚᱣᱟ᱾ ᱯᱟᱲᱦᱟᱣ ᱥᱟᱛ ᱥᱟᱛ ᱵᱟᱠᱚ ᱢᱮᱱᱟ, ᱯᱟᱲᱦᱟᱣ ᱢᱚᱛᱚ ᱛᱮᱫᱚ ᱵᱟᱝ ᱦᱩᱭᱩᱜ ᱠᱟᱱᱟ᱾ ᱯᱟᱲᱦᱟᱣ ᱥᱟᱛ ᱥᱟᱛ ᱢᱟᱱᱮ ᱡᱮ ᱥᱚᱪ, ᱥᱚᱝᱥᱠᱟᱨ, ᱟᱪᱟᱨ ᱵᱤᱪᱟᱨ᱾ ᱟᱫᱚ ᱟᱵᱚᱣᱟᱜ ᱨᱮᱱ ᱜᱚᱢᱠᱮ ᱴᱷᱮᱱ ᱫᱚ ᱚᱱᱟ ᱢᱮᱱᱟᱜᱼᱟ, ᱥᱚᱪ ᱥᱟᱛ ᱥᱟᱛ ᱵᱚᱞᱮ ᱩᱱᱤᱭᱟᱜ ᱥᱚᱪ ᱥᱚᱝᱥᱠᱟᱨ ᱡᱚᱛᱚ ᱵᱷᱮᱜᱟᱨ ᱜᱮᱛᱟᱭᱟ ᱟᱵᱚᱨᱮᱱ ᱥᱚᱢᱟᱡᱽ ᱠᱷᱚᱡ᱾ ᱟᱫᱚ ᱤᱧ ᱫᱚ ᱵᱟᱹᱧ ᱢᱮᱱᱫᱟ ᱡᱮ ᱠᱤ ᱱᱩᱭ ᱜᱮ ᱥᱨᱮᱥᱴᱟ᱾ ᱟᱵᱚᱨᱮᱱ ᱢᱟᱦᱟᱯᱩᱨᱩᱥ ᱛᱤᱱᱟᱹᱜ ᱢᱮᱱᱟᱜ ᱠᱚᱣᱟ, ᱟᱯᱱᱟ ᱟᱯᱱᱤ ᱡᱟᱭᱜᱟ ᱨᱮ ᱡᱚᱛᱚ ᱥᱟᱢᱟᱱᱭᱚ, ᱵᱚᱞᱮ ᱩᱱᱠᱩ ᱥᱟᱢᱟᱱ ᱞᱟᱭᱤᱠ ᱜᱮ ᱢᱮᱱᱟᱜ ᱠᱚᱣᱟ, ᱡᱚᱛᱚ ᱜᱮ ᱟᱠᱚᱣᱟᱜ ᱡᱟᱭᱜᱟ ᱨᱮᱫᱚ ᱠᱚ ᱢᱚᱡᱽ ᱜᱮᱭᱟ᱾ ᱟᱨ ᱢᱮᱱᱠᱷᱟᱱ ᱚᱱᱟ ᱠᱷᱚᱡ ᱢᱚᱡᱽ ᱫᱚ, ᱚᱱᱟ ᱠᱷᱚᱡ ᱢᱚᱡᱽ ᱫᱚ ᱱᱤᱛ ᱟᱵᱚᱨᱮᱱ ᱡᱤᱣᱮᱫ ᱵᱚᱸᱜᱟ ᱥᱟᱞᱠᱷᱟᱱ ᱢᱩᱨᱢᱩ ᱴᱷᱮᱡ ᱱᱤᱛ ᱩᱱᱠᱩ ᱠᱷᱚᱡ ᱡᱚ ᱵᱤᱨ ᱵᱟᱱᱴᱟ ᱮᱱᱟᱱ ᱠᱚ ᱛᱟᱦᱮᱸ, ᱩᱱᱠᱩ ᱠᱷᱚᱡ ᱟᱨ ᱮᱠ ᱱᱟᱢᱵᱟᱨ ᱨᱮ ᱱᱤᱛᱚᱜ ᱫᱚ ᱱᱩᱭ ᱠᱟᱱᱟᱭ᱾ ᱱᱩᱭ ᱫᱚ ᱵᱚᱞᱮ ᱮᱠ ᱨᱤᱥᱛᱟ ᱤᱱᱟᱹᱜ ᱮ ᱢᱚᱡᱵᱩᱛ ᱠᱮᱫᱟ, ᱮᱠ ᱨᱤᱥᱛᱟ ᱤᱱᱟᱹᱜ ᱮ ᱢᱚᱡᱵᱩᱛ ᱠᱮᱫᱟ ᱡᱮ ᱩᱱᱤᱭᱟᱜ ᱦᱚᱛᱮ ᱛᱮ ᱱᱤᱛ ᱫᱷᱟᱹᱨᱛᱤ ᱡᱟᱠᱟᱛ ᱱᱚᱣᱟ ᱵᱟᱠᱚ ᱢᱮᱱᱟ, ᱵᱷᱟᱨᱚᱛ ᱫᱤᱥᱚᱢ ᱭᱟ ᱮᱴᱟᱜ ᱭᱟ ᱫᱷᱟᱹᱨᱛᱤ ᱡᱟᱠᱟᱛ ᱨᱮ ᱤᱱᱠᱟ ᱨᱤᱥᱛᱟᱭ ᱢᱚᱡᱵᱩᱛ ᱠᱮᱫᱟ᱾ ᱱᱤᱛᱚᱜ ᱵᱮᱦᱤᱪᱟᱹᱠ ᱮᱢ ᱪᱟᱞᱟᱜᱼᱟ, ᱵᱮᱦᱤᱪᱟᱹᱠ ᱮᱢ ᱪᱟᱞᱟᱜᱼᱟ, ᱤᱧ ᱫᱚ ᱟᱥᱟᱢᱤᱧ ᱪᱟᱞᱟᱜᱼᱟ, ᱤᱧ ᱫᱚ ᱩᱲᱤᱥᱥᱟᱧ ᱪᱟᱞᱟᱜᱼᱟ, ᱤᱧ ᱫᱚ ᱵᱤᱦᱟᱨᱤᱧ ᱪᱟᱞᱟᱜᱼᱟ, ᱤᱧ ᱫᱚ ᱡᱷᱟᱲᱠᱷᱚᱸᱰᱤᱧ ᱪᱟᱞᱟᱜᱼᱟ, ᱵᱮᱝᱜᱚᱞᱤᱧ ᱪᱟᱞᱟᱜᱼᱟ᱾ ᱪᱮᱫᱟᱜ? ᱩᱱᱤᱭᱟᱜ ᱫᱮᱱ ᱠᱟᱱᱟ, ᱩᱱᱤᱭᱟᱜ ᱥᱳᱪ ᱵᱤᱪᱟᱨ ᱟᱵᱚ ᱛᱟᱞᱟᱨᱮ ᱢᱚᱛᱞᱚᱵ ᱯᱮᱲᱟ ᱞᱮᱠᱟ ᱥᱟᱹᱜᱟᱹᱭ ᱛᱮᱭ ᱛᱚᱞ ᱠᱟᱫᱟ᱾ ᱚᱠᱚᱭᱟᱜ ᱫᱮᱱ ᱠᱟᱱᱟ? ᱱᱩᱭᱟᱜ ᱠᱟᱱᱟ᱾ ᱱᱩᱭ ᱡᱩᱫᱤ ᱛᱮᱦᱮᱧ ᱵᱟᱭ ᱛᱟᱦᱮᱸ ᱞᱮᱱᱠᱷᱟᱱ, ᱚᱦᱚ ᱤᱧ ᱱᱤᱛᱚᱜ ᱤᱧ ᱡᱟᱦᱟᱸ ᱥᱮᱫ ᱜᱤᱧ ᱪᱟᱞᱟᱜᱼᱟ, ᱤᱧ 100 ᱵᱟᱨᱤᱧ ᱥᱮᱪᱟᱣᱟ, ᱱᱚᱰᱮᱧ ᱪᱟᱞᱟᱜᱼᱟ ᱦᱟᱸᱜ, ᱵᱮᱝᱜᱚᱞᱤᱧ ᱵᱚᱞᱚᱜᱼᱟ, ᱚᱠᱚᱭ ᱥᱟᱶᱛᱤᱧ ᱜᱟᱞᱢᱟᱨᱟᱜᱼᱟ, ᱚᱠᱚᱭ ᱯᱮᱲᱟᱭᱤᱧᱟᱹ? ᱭᱟ ᱟᱥᱟᱢ ᱩᱲᱤᱥᱥᱟᱧ ᱪᱟᱞᱟᱜᱼᱟ, ᱚᱠᱚᱭ ᱥᱟᱶᱛᱤᱧ ᱜᱟᱞᱢᱟᱨᱟᱜᱼᱟ? ᱭᱟ ᱮᱴᱟᱜ ᱥᱮᱫ᱾ ᱟᱨᱮ ᱱᱩᱭ ᱟᱵᱚ ᱱᱩᱱ ᱢᱟᱨᱟᱝ ᱟᱵᱚᱣᱟᱜ ᱢᱤᱫ ᱥᱩᱛᱟᱹᱢ ᱛᱮ ᱛᱚᱞ ᱠᱟᱜ ᱵᱚᱱᱟ᱾ ᱱᱤᱛᱚᱜ ᱡᱟᱦᱟᱸ ᱨᱮᱜᱮ ᱪᱟᱞᱟᱜ ᱨᱮᱦᱚᱸ ᱢᱤᱫ ᱫᱷᱟᱣ ᱯᱷᱳᱱ ᱢᱮ, ᱯᱷᱟᱞᱱᱟ ᱦᱤᱞᱳᱜ ᱤᱧ ᱪᱟᱞᱟᱜ ᱠᱟᱱᱟ, ᱢᱮᱰᱟᱢ ᱪᱟᱦᱮ ᱜᱚᱢᱠᱮ, ᱭᱟ ᱡᱟᱦᱟᱸᱭ ᱜᱮ, ᱩᱱᱤ ᱟᱢ ᱥᱣᱟᱜᱚᱛ ᱨᱮ ᱟᱢ ᱚᱸᱰᱮ ᱛᱮᱭᱟᱨ ᱠᱚᱣᱟ᱾ ᱟᱹᱰᱤ ᱩᱱ ᱢᱟᱨᱟᱝ ᱨᱤᱥᱛᱟ ᱱᱩᱭᱮ ᱢᱚᱡᱵᱩᱛ ᱠᱮᱫᱟ᱾ ᱟᱨ ᱥᱚᱢᱟᱡᱽ ᱨᱮ ᱟᱵᱚᱨᱮᱱ ᱦᱚᱲ ᱠᱟᱪᱲᱟ, ᱮᱠ ᱫᱩᱥᱨᱮ ᱵᱷᱟᱭ ᱵᱷᱟᱭ ᱨᱮ ᱞᱟᱲᱟᱣ ᱮᱱᱟ, ᱢᱟᱹᱡᱷᱤ ᱯᱟᱨᱜᱟᱱᱟ 2500 ᱟᱫᱚ ᱱᱚᱰᱮ ᱛᱟᱯᱟᱢ ᱜᱚᱡ ᱠᱟᱛᱮ ᱪᱮᱫ ᱵᱚᱱ ᱦᱟᱹᱥᱤᱞᱟ? ᱟᱨᱮ ᱫᱤᱥᱚᱢ ᱫᱩᱱᱤᱭᱟᱹ ᱩᱱ ᱢᱟᱨᱟᱝ ᱠᱟᱹᱢᱤ ᱠᱮᱫ, ᱟᱫᱚ ᱱᱚᱣᱟ ᱩᱨᱩᱢ ᱡᱟᱹᱨᱩᱲ᱾ ᱟᱫᱚ ᱟᱹᱵᱷᱤ ᱫᱚ ᱚᱱᱟ ᱛᱮᱜᱮ ᱵᱚᱱ ᱢᱮᱱᱮᱫ ᱡᱮ ᱡᱤᱣᱮᱫ ᱢᱮᱱᱟᱭ ᱫᱚ ᱦᱚᱲ ᱵᱟᱠᱚ ᱩᱨᱩᱢ ᱫᱮ ᱠᱟᱱᱟ, ᱟᱨ ᱜᱚᱡ ᱞᱮᱱᱠᱷᱟᱱ ᱫᱚ ᱛᱟᱵᱮᱨ ᱛᱟᱵᱮᱨ ᱠᱟᱛᱷᱟ ᱚᱸᱰᱮ ᱟᱜᱟᱨᱵᱟᱹᱛᱤ ᱠᱚ ᱡᱮᱨᱮᱫᱼᱟ᱾ ᱟᱨ ᱠᱚ ᱢᱮᱱᱟ, "ᱦᱳ, ᱥᱟᱞᱠᱷᱟᱱ ᱢᱩᱨᱢᱩ ᱫᱚ ᱵᱷᱟᱜᱮ ᱜᱮ ᱠᱟᱹᱢᱤ ᱠᱟᱫᱟᱭ, ᱱᱩᱭ ᱜᱮ ᱵᱷᱟᱜᱮ᱾" ᱟᱫᱚ ᱚᱱᱟ ᱜᱮ ᱟᱵᱚᱨᱮᱱ ᱢᱟᱦᱟᱯᱩᱨᱩᱥ ᱢᱟᱱᱮ ᱡᱮ ᱮᱛᱷᱚ ᱨᱮ ᱡᱮᱥᱮ ᱛᱟᱦᱮᱸ ᱛᱤᱞᱠᱟ ᱢᱩᱨᱢᱩ, ᱥᱤᱫᱩ ᱠᱟᱹᱱᱦᱩ, ᱩᱱᱠᱩ ᱠᱚ ᱢᱟᱱᱮ ᱡᱟ ᱯᱚᱨᱤᱵᱟᱨ ᱡᱮᱥᱮ ᱡᱚᱛᱚ ᱜᱮ ᱮᱱᱛᱮ ᱱᱚᱜᱼᱚᱭ ᱵᱟᱰᱟᱭ ᱠᱟᱜ ᱠᱚᱣᱟ ᱵᱚᱱ᱾ ᱟᱨ ᱱᱟᱛᱮ ᱵᱤᱨᱥᱟ ᱢᱩᱱᱰᱟ ᱭᱟ ᱡᱟᱦᱟᱸᱭ ᱜᱮ ᱥᱮ ᱜᱩᱨᱩ ᱜᱚᱢᱠᱮ, ᱭᱟᱱᱤ ᱟᱯᱱᱟᱨ ᱡᱟᱭᱜᱟ ᱨᱮ ᱢᱚᱛᱞᱚᱵ ᱡᱟᱦᱟᱸᱭ ᱜᱮ ᱠᱟᱹᱢᱤ ᱟᱠᱟᱫ ᱮ, ᱮᱭᱥᱟ ᱫᱚ ᱵᱟᱹᱱᱩᱭᱟ ᱡᱮ ᱠᱤ ᱡᱮ ᱵᱟᱹᱲᱤᱡ ᱟᱠᱟᱫ, ᱢᱚᱛᱞᱚᱵ ᱠᱟᱹᱢᱤᱭᱟᱜ ᱟᱞᱟᱜᱽ ᱟᱞᱟᱜᱽ ᱡᱚᱛᱚ ᱦᱚᱲᱟᱜ ᱢᱮᱱᱟᱜᱼᱟ᱾ ᱢᱮᱱᱠᱷᱟᱱ ᱡᱚ ᱩᱱᱤ ᱵᱟᱰᱟᱭᱟ ᱚᱱᱟ, ᱦᱟᱹᱱᱤ ᱵᱟᱭ ᱵᱟᱰᱟᱭᱟ, ᱱᱟᱹᱭ ᱵᱟᱰᱟᱭ ᱠᱷᱟᱱ, ᱱᱟᱹᱭ ᱵᱟᱭ ᱵᱟᱰᱟᱭᱟ, ᱦᱟᱹᱱᱤ ᱵᱟᱭ ᱵᱟᱰᱟᱭ ᱠᱷᱟᱱ, ᱱᱟᱹᱭ ᱵᱟᱰᱟᱭ, ᱢᱚᱛᱞᱚᱵ ᱚᱱᱠᱟ ᱢᱮᱱᱟᱜᱼᱟ᱾ ᱡᱚᱛᱚ ᱦᱚᱲ ᱟᱞᱟᱜᱽ ᱟᱞᱟᱜᱽ, ᱵᱚᱞᱮ ᱡᱚᱛᱚᱣᱟᱜ ᱨᱮ ᱡᱟᱱᱠᱟᱨᱤ ᱢᱮᱱᱟᱜ ᱛᱟᱵᱚᱱᱟ᱾ ᱟᱨ ᱵᱚᱞᱮ ᱚᱱᱟ ᱠᱷᱚᱱ ᱡᱟᱫᱮ ᱫᱚ ᱱᱚᱜᱼᱚᱭ ᱟᱵᱚᱨᱮᱱ ᱱᱤᱛᱚᱜ ᱢᱮᱱᱟᱭᱟ, ᱱᱚᱜᱼᱚᱭ ᱤᱱᱟᱹᱜ ᱵᱮᱥ ᱵᱚᱞᱮ ᱠᱟᱹᱢᱤ ᱠᱟᱛᱮ ᱦᱚᱸ ᱟᱵᱚᱨᱮᱱ ᱦᱚᱲ ᱵᱟᱠᱚ ᱵᱩᱡᱷᱟᱹᱣ ᱫᱟᱲᱮᱭᱟᱜ ᱠᱟᱱᱟ᱾ ᱟᱫᱚ ᱠᱷᱮᱨ ᱩᱱᱠᱩᱣᱟᱜ ᱱᱤᱡᱮᱨ ᱥᱳᱪ ᱠᱟᱱᱟ᱾ ᱢᱮᱱ ᱠᱚ ᱡᱟᱦᱟᱸᱭ ᱦᱚᱲ ᱞᱟᱹᱭ ᱛᱮᱢ ᱵᱩᱡᱷᱟᱹᱣ ᱫᱟᱲᱮᱭᱟᱭᱟ, ᱛᱚ ᱜᱷᱚᱨᱟᱣ ᱠᱟᱛᱮ ᱫᱚ ᱵᱟᱢ ᱧᱩ ᱦᱚᱪᱚ ᱫᱟᱲᱮᱭᱟᱜᱼᱟ᱾ ᱜᱷᱚᱨᱟᱣ ᱠᱟᱛᱮ ᱧᱩ ᱨᱮᱦᱚᱸ ᱩᱞᱟᱹ ᱜᱤᱰᱤ ᱠᱟᱭ ᱛᱚ᱾ ᱟᱫᱚ ᱚᱱᱟ ᱞᱮᱠᱟ ᱜᱮ ᱡᱟᱦᱟᱸᱭᱮ ᱢᱮᱱᱟ ᱤᱧ ᱫᱚᱧ ᱵᱮᱥᱚᱜᱼᱟ, ᱩᱱᱤ ᱫᱚᱭ ᱢᱮᱱᱟ ᱟᱸᱡᱚᱢ ᱧᱟᱢ ᱠᱟᱛᱮ ᱦᱚᱸᱭ ᱢᱮᱱᱟ ᱡᱮ ᱵᱚᱞᱮ ᱚᱠᱟ ᱠᱚᱨᱮ ᱨᱟᱱ ᱧᱟᱢᱚᱜ ᱠᱟᱱᱟ ᱵᱮᱥᱚᱜ ᱞᱟᱹᱜᱤᱫ᱾ ᱟᱨ ᱡᱟᱦᱟᱸᱭ ᱦᱚᱲ ᱵᱟᱰᱟᱭ ᱜᱮ ᱵᱟᱭ ᱵᱟᱰᱟᱭ ᱠᱟᱱᱟ ᱡᱮ ᱤᱧ ᱡᱤᱣᱮᱫ ᱨᱮ ᱪᱮᱫ ᱤᱧ ᱪᱮᱠᱟ ᱦᱩᱭᱩᱜ ᱛᱮ ᱜᱚᱡ ᱠᱟᱛᱮ ᱪᱮᱫ, ᱩᱱᱤ ᱥᱟᱢᱟᱱ ᱜᱮ ᱢᱮᱛᱟᱣ ᱠᱟᱱᱟ, ᱭᱟ ᱡᱤᱣᱮᱫ ᱢᱮᱱᱟᱹᱧ ᱨᱮᱦᱚᱸ ᱴᱷᱤᱠ ᱜᱮᱭᱟ, ᱟᱨ ᱜᱚᱡᱚᱜ ᱨᱮᱦᱚᱸ ᱴᱷᱤᱠ᱾ ᱩᱱᱤ ᱢᱟ ᱟᱭᱟᱜ ᱡᱤᱵᱚᱱ ᱨᱮᱭᱟᱜ ᱢᱟ ᱩᱯᱭᱳᱜᱽ ᱨᱮᱜᱮ ᱵᱟᱭ ᱞᱟᱜᱟᱣᱟ, ᱫᱩᱨᱩᱯᱭᱳᱜᱽ᱾ ᱡᱤᱣᱮᱫ ᱢᱮᱱᱟᱹᱧᱟ ᱫᱟᱠᱟ ᱡᱚᱢ ᱞᱟᱹᱜᱤᱫ, ᱦᱟᱺᱰᱤ ᱠᱚ ᱧᱩ ᱵᱟᱲᱟᱭ ᱞᱟᱹᱜᱤᱫ, ᱤᱥᱤᱧ ᱡᱤᱣᱮᱫ ᱟᱠᱟᱱᱟ᱾ ᱟᱨ ᱡᱟᱦᱟᱸᱭ ᱢᱟᱹᱱᱢᱤ ᱡᱤᱵᱚᱱ ᱧᱟᱢ ᱠᱟᱛᱮ ᱡᱩᱫᱤ ᱢᱟᱱᱣᱟ ᱞᱮᱠᱟ ᱵᱟᱭ ᱠᱟᱹᱢᱤᱭᱮᱫᱟ, ᱟᱫᱚ ᱩᱱᱤ ᱫᱚ ᱢᱟᱱᱣᱟ ᱡᱚᱱᱚᱢ ᱫᱚ ᱮᱱᱛᱮ ᱧᱮᱞᱚᱜ ᱠᱟᱱᱟ ᱵᱟᱦᱨᱮ ᱵᱟᱦᱨᱮ, ᱟᱨ ᱵᱷᱤᱛᱨᱤᱭᱟᱜ ᱢᱟ ᱮᱱᱛᱮ ᱡᱟᱱᱣᱟᱨ ᱞᱮᱠᱟ ᱵᱮᱣᱦᱟᱨ᱾ ᱟᱫᱚ ᱱᱚᱜᱼᱚ ᱱᱚᱝᱠᱟ ᱜᱮ ᱟᱵᱚ ᱛᱟᱞᱟᱨᱮ ᱟᱭᱢᱟ ᱢᱮᱱᱟᱜ ᱜᱮᱭᱟ᱾ ᱟᱫᱚ ᱮᱱᱛᱮ ᱨᱮᱦᱚᱸ ᱦᱚᱲ ᱵᱚᱞᱮ ᱵᱟᱹᱭ ᱵᱟᱹᱭ ᱛᱮ ᱥᱟᱱᱟᱢ ᱨᱟᱥᱛᱟ ᱨᱮᱠᱚ ᱦᱤᱡᱩᱜ ᱠᱟᱱᱟ᱾ ᱢᱮᱱᱠᱚ ᱚᱲᱟᱜ ᱨᱮ, ᱯᱚᱨᱤᱵᱟᱨ ᱨᱮ, ᱥᱚᱢᱟᱡᱽ ᱨᱮ ᱩᱱᱟᱹᱜ ᱜᱚᱲᱚᱜ ᱠᱟᱱ, ᱵᱟᱠᱚ ᱜᱚᱲᱚᱜ ᱠᱟᱱ, ᱠᱟᱹᱢᱤ ᱫᱚ ᱩᱱᱟᱹᱜ ᱫᱚ ᱵᱟᱝ ᱵᱩᱡᱷᱟᱹᱜ ᱠᱟᱱᱟ, ᱢᱮᱱᱠᱷᱟᱱ ᱟᱵᱚᱨᱮᱱ ᱡᱤᱣᱤ ᱵᱚᱸᱜᱟᱭ ᱢᱮᱱ ᱠᱟᱜ, ᱟᱵᱚᱨᱮᱱ ᱵᱚᱸᱜᱟ ᱵᱩᱨᱩ ᱥᱟᱞᱟᱜ ᱜᱮᱵᱚᱱ ᱜᱟᱛᱮᱜᱼᱟ᱾ ᱟᱨ ᱟᱵᱚᱨᱮᱱ ᱦᱚᱲ ᱥᱟᱞᱟᱜ ᱛᱮ ᱜᱟᱛᱮ ᱠᱟᱛᱮ ᱜᱮ ᱵᱩᱡᱷᱟᱹᱜ ᱠᱟᱱᱟ ᱡᱮ ᱵᱚᱸᱜᱟ ᱫᱟᱲᱮ ᱦᱚᱸ ᱧᱟᱢᱚᱜ ᱠᱟᱱᱟ᱾ ᱟᱨ ᱟᱵᱚᱨᱮᱱ ᱯᱚᱨᱤᱵᱟᱨ ᱦᱚᱸ ᱵᱟᱹᱭ ᱵᱟᱹᱭ ᱛᱮᱠᱚ ᱵᱩᱡᱷᱟᱹᱣᱮᱫ ᱜᱮᱭᱟ ᱱᱤᱛ ᱱᱤᱛ ᱛᱮ᱾ ᱟᱫᱚ ᱚᱱᱟ ᱞᱮᱠᱟ ᱜᱮ ᱵᱚᱞᱮ ᱦᱚᱲ ᱦᱟᱺᱰᱤ ᱞᱟᱹᱜᱤᱫ ᱡᱟᱱ ᱠᱚ ᱮᱢ ᱮᱫᱟ᱾ ᱦᱟᱺᱰᱤ ᱵᱟᱱᱟᱜ ᱠᱟᱱᱟ ᱢᱟᱛᱠᱚᱢ ᱨᱮᱭᱟᱜ ᱭᱟ ᱪᱟᱣᱞᱮ ᱠᱚᱨᱮᱱᱟᱜ ᱚᱱᱟ᱾ ᱟᱨ ᱛᱟᱡᱟ ᱛᱟᱡᱟ ᱡᱟᱦᱟᱱᱟᱜ ᱜᱮᱢ ᱡᱚᱢ ᱠᱷᱟᱡ ᱚᱱᱟ ᱫᱚ ᱥᱮᱦᱟᱛ ᱞᱟᱹᱜᱤᱫ ᱯᱷᱟᱭᱫᱟ ᱦᱩᱭᱩᱜᱼᱟ᱾ ᱟᱨ ᱚᱱᱟᱜᱮ ᱢᱟᱛᱠᱚᱢ ᱜᱮ ᱥᱮᱫᱟᱭ ᱱᱚᱛᱮ ᱢᱮᱱᱛᱮ ᱢᱟᱛᱠᱚᱢ ᱟᱞᱮ ᱥᱮᱫ ᱟᱹᱰᱤ ᱟᱸᱴ ᱢᱮᱱᱟᱜᱼᱟ᱾ ᱚᱱᱟ ᱢᱟᱛᱠᱚᱢ ᱜᱮ ᱨᱮᱭᱟᱜ ᱜᱩᱱ ᱜᱮ ᱵᱩᱡᱷᱟᱹᱣ ᱢᱮ᱾ ᱟᱜᱟᱨ ᱛᱤᱠᱤ ᱠᱟᱛᱮᱢ ᱡᱚᱢᱟ, ᱟᱸᱫᱟᱜ ᱠᱟᱛᱮᱢ ᱡᱚᱢᱟ, ᱭᱟ ᱟᱛᱟ ᱠᱟᱛᱮᱢ ᱡᱚᱢᱟ, ᱭᱟ ᱡᱟᱦᱟᱸ ᱞᱮᱠᱟ ᱠᱟᱛᱮ ᱜᱮᱢ ᱡᱚᱢ, ᱚᱱᱟ ᱨᱮᱭᱟᱜ ᱮᱠᱫᱚᱢ ᱢᱟᱱᱮ ᱡᱮ ᱮᱠᱴᱩ ᱵᱟᱠᱚ ᱢᱮᱱᱟ, ᱛᱚᱣᱟ ᱠᱷᱚᱡ ᱟᱨ ᱯᱷᱟᱞ ᱠᱷᱚᱣᱟ ᱟᱨ ᱵᱟᱨᱟᱵᱚᱨ ᱚᱱᱟ ᱠᱚ ᱟᱨ ᱥᱚᱨᱚᱥ ᱪᱤᱡᱽ ᱠᱟᱱᱟ, ᱵᱚᱞᱮ ᱩᱱᱟᱹᱜ ᱫᱟᱲᱮ ᱪᱤᱡᱽ ᱠᱟᱱᱟ᱾ ᱟᱫᱚ ᱟᱵᱚᱨᱮᱱ ᱦᱚᱲ ᱚᱱᱟ ᱢᱚᱡᱟᱜ ᱵᱟᱝ ᱡᱚᱢ ᱠᱟᱛᱮ ᱚᱱᱟ ᱨᱮᱭᱟᱜ ᱫᱚ ᱢᱟ ᱛᱤᱱᱟᱹᱜ ᱫᱤᱱ ᱠᱷᱚᱡ ᱫᱚ ᱮᱠ ᱥᱚᱯᱛᱟ ᱨᱮ ᱪᱟᱰᱚ ᱠᱟᱛᱮ ᱚᱱᱟ ᱫᱚ ᱠᱷᱩᱵ ᱤᱭᱟᱹᱜ ᱠᱟᱱᱟ, ᱠᱷᱩᱵ ᱚᱱᱟ ᱦᱮᱰᱮᱡ ᱦᱮᱰᱮᱡ ᱛᱮ, ᱦᱮᱰᱮᱡ ᱦᱮᱰᱮᱡ ᱛᱮ ᱚᱱᱟ ᱫᱚ ᱡᱟᱦᱟᱨ ᱵᱟᱱᱟᱜ ᱠᱟᱱᱟ᱾ ᱟᱨ ᱛᱟᱭᱚᱢ ᱛᱮ ᱚᱱᱟ ᱪᱩᱣᱟᱹ ᱠᱟᱛᱮ ᱤᱭᱟᱹ᱾ ᱟᱫᱚ ᱚᱱᱟ ᱢᱟᱛᱠᱚᱢ ᱜᱮ ᱡᱩᱫᱤ ᱡᱚᱢ ᱞᱮᱠᱷᱟᱡ ᱫᱚ ᱢᱟ ᱱᱟᱯᱟᱭ ᱠᱟᱛᱷᱟ ᱠᱟᱱᱟ᱾ ᱢᱟᱛᱠᱚᱢ ᱫᱚ ᱵᱟᱝ ᱵᱟᱹᱲᱤᱡᱼᱟ, ᱚᱱᱟ ᱨᱮᱭᱟᱜ ᱛᱟᱹᱨᱤᱠᱟ, ᱚᱱᱟ ᱜᱩᱱ ᱜᱮ ᱮᱴᱟᱜ ᱞᱮᱠᱟ ᱠᱟᱛᱮ ᱪᱩᱣᱟᱹ ᱠᱟᱛᱮ ᱦᱚᱲ ᱧᱩᱭᱮᱫᱟ, ᱚᱱᱟ ᱵᱟᱹᱲᱤᱡᱼᱟ᱾ ᱟᱫᱚ ᱚᱱᱟᱜᱮ ᱱᱤᱛᱚᱜ ᱟᱵᱚᱨᱮᱱ ᱡᱮᱣᱮᱫ ᱵᱚᱸᱜᱟᱭ ᱢᱮᱱ ᱟᱠᱟᱫᱟ, ᱢᱚᱦᱤᱞᱟ ᱟᱨ ᱯᱩᱨᱩᱥ ᱥᱚᱢᱟᱱ ᱚᱫᱷᱤᱠᱟᱨ᱾ ᱪᱮᱫᱟᱜ ᱢᱚᱦᱤᱞᱟ ᱦᱚᱸ ᱵᱟᱭ ᱢᱟᱹᱡᱷᱤ ᱵᱮᱱᱟᱣ ᱫᱟᱲᱮᱭᱟᱜᱼᱟ? ᱩᱱᱤ ᱵᱮᱱᱟᱣ ᱫᱟᱲᱮᱭᱟᱜᱼᱟ, ᱩᱱᱤ ᱴᱷᱮᱱ ᱚᱱᱟ ᱢᱮᱱᱟᱜᱼᱟ, ᱚᱱᱟ ᱪᱷᱟᱢᱛᱟ ᱢᱮᱱᱟᱜᱼᱟ ᱡᱮ ᱥᱚᱢᱟᱡᱮ ᱵᱚᱞᱮ ᱡᱮ ᱪᱟᱞᱟᱣ ᱵᱮᱱᱟᱣ ᱫᱟᱲᱮᱭᱟᱜᱼᱟ᱾ ᱡᱮ ᱢᱤᱫᱴᱮᱱ ᱚᱲᱟᱜ ᱯᱚᱨᱤᱵᱟᱨ ᱨᱮ, ᱦᱚᱲ ᱥᱚᱢᱟᱡᱽ ᱨᱮ ᱰᱷᱮᱨ ᱠᱷᱚᱡ ᱚᱲᱟᱜ ᱨᱮᱫᱚ ᱢᱚᱦᱤᱞᱟ ᱜᱚᱜᱚ ᱦᱚᱲ ᱜᱮᱠᱚ ᱢᱟᱹᱞᱤᱠ ᱟᱠᱟᱱᱟ᱾ ᱪᱮᱫᱟᱜ ᱵᱟᱰᱟᱭ ᱜᱮᱭᱟ, ᱤᱧ ᱨᱮᱱ ᱵᱟᱵᱟ ᱦᱚᱲ ᱵᱩᱞ ᱢᱟᱛᱟᱞ ᱜᱮᱭᱟ, ᱩᱱᱤ ᱡᱩᱫᱤᱧ ᱡᱤᱢᱟᱹᱣᱟᱭ ᱠᱷᱟᱱ ᱟᱞᱮᱭᱟᱜ ᱥᱚᱢᱟᱡᱽ ᱫᱚ ᱥᱮ ᱟᱞᱮᱭᱟᱜ ᱚᱲᱟᱜ ᱫᱚ ᱵᱟᱹᱲᱤᱡᱚᱜᱼᱟ, ᱵᱟᱝ ᱡᱚᱜᱟᱜᱼᱟ᱾ ᱚᱱᱟᱛᱮ ᱰᱷᱮᱨ ᱜᱚᱜᱚ ᱦᱚᱲ ᱚᱱᱟ ᱢᱮᱱᱟᱜ ᱠᱚᱣᱟ᱾ ᱛᱚ ᱥᱟᱱᱟᱢᱟᱜ ᱪᱮᱫ ᱡᱮ ᱩᱱᱤ ᱚᱲᱟᱜ ᱨᱮᱭ ᱥᱟᱢᱵᱲᱟᱣ ᱫᱟᱲᱮᱭᱟᱜ ᱠᱟᱱᱟ, ᱢᱟᱹᱡᱷᱤ ᱟᱫᱚ ᱪᱮᱫᱟᱜ ᱵᱟᱭ ᱥᱟᱢᱵᱲᱟᱣ ᱠᱮᱭᱟ? ᱚᱱᱟᱭ ᱥᱟᱢᱵᱲᱟᱣ ᱠᱮᱭᱟ᱾ ᱟᱫᱚ ᱱᱚᱣᱟ ᱠᱟᱛᱷᱟ ᱢᱟ ᱟᱵᱚᱨᱮᱱ ᱠᱤᱪᱷᱩ ᱱᱩᱭ ᱜᱩᱨᱩ ᱜᱮᱭ ᱨᱚᱲ ᱠᱟᱜ, ᱟᱵᱚᱨᱮᱱ ᱱᱩᱭ ᱡᱤᱣᱤ ᱵᱚᱸᱜᱟ ᱜᱮᱭ ᱨᱚᱲ ᱠᱟᱜ ᱡᱮ ᱵᱚᱞᱮ ᱥᱚᱢᱟᱡᱽ ᱨᱮᱦᱚᱸ ᱢᱚᱦᱤᱞᱟ ᱦᱚᱸ ᱢᱟᱹᱡᱷᱤ ᱫᱚᱭ ᱛᱟᱦᱮᱸ ᱠᱟᱱᱟ᱾ ᱟᱫᱚ ᱱᱚᱣᱟ ᱠᱟᱛᱷᱟᱭ ᱨᱚᱲᱮᱫ ᱠᱷᱟᱱ ᱛᱮᱦᱮᱧ ᱫᱚ ᱮᱨᱟ ᱦᱚᱸᱠᱚ ᱤᱠᱲᱩᱢᱚᱜᱼᱟ, ᱮᱨᱟ ᱦᱚᱸᱠᱚ ᱛᱟᱵᱮᱨᱚᱜᱼᱟ, ᱚᱲᱟᱜ ᱦᱚᱸᱠᱚ ᱯᱩᱡᱟᱹᱭᱟ, ᱵᱟᱭ ᱯᱩᱡᱟᱹᱭᱟ, ᱵᱟᱭ ᱯᱩᱡᱟᱹᱭᱟ, ᱚᱱᱟ ᱫᱚ ᱵᱷᱮᱜᱟᱨ ᱠᱟᱛᱷᱟ ᱠᱟᱱᱟ᱾ ᱢᱟᱹᱞᱤᱠ ᱫᱚ, ᱢᱟᱹᱞᱤᱠ ᱵᱮᱱᱟᱜ ᱨᱮᱫᱚ ᱠᱳᱱᱳ ᱫᱤᱠᱠᱟᱛ ᱵᱟᱹᱱᱩᱜᱼᱟ, ᱢᱟᱹᱞᱤᱠ ᱡᱟᱦᱟᱸᱭ ᱜᱮ ᱵᱮᱱᱟᱣ ᱫᱟᱲᱮᱭᱟᱜᱼᱟ᱾ ᱟᱫᱚ ᱚᱱᱟ ᱠᱟᱛᱷᱟ ᱜᱮ, ᱟᱪᱟᱱᱟᱠ ᱦᱚᱲ ᱵᱮᱥᱟᱜ ᱠᱟᱛᱷᱟᱢ ᱞᱟᱹᱭᱟ, ᱩᱱᱤ ᱫᱚ ᱩᱞᱴᱟᱹ ᱜᱮ ᱵᱩᱡᱷᱟᱹᱣ ᱛᱚ᱾ ᱟᱨ ᱵᱟᱠᱷᱟᱡ ᱥᱟᱹᱨᱤ ᱠᱟᱛᱷᱟ ᱢᱮᱱᱠᱚ ᱤᱡᱽᱡᱚᱛ ᱢᱟᱛᱠᱚᱢ ᱫᱚ ᱵᱟᱝ ᱵᱟᱹᱲᱤᱡᱼᱟ, ᱚᱱᱟ ᱨᱮᱭᱟᱜ ᱜᱩᱱ ᱚᱱᱟ ᱛᱟᱹᱨᱤᱠᱟ ᱛᱮᱢ ᱡᱚᱢ ᱠᱷᱟᱡ ᱫᱚ ᱯᱷᱟᱭᱫᱟ ᱜᱮᱭᱟ᱾ ᱟᱫᱚ ᱢᱚᱦᱤᱞᱟ ᱦᱚᱸ, ᱟᱜᱟᱨ ᱢᱚᱦᱤᱞᱟ ᱦᱚᱸ ᱵᱚᱞᱮ ᱟᱢ ᱢᱚᱦᱤᱞᱟ ᱥᱚᱢᱟᱡᱽ ᱠᱟᱛᱮ ᱩᱱᱤᱭᱮᱢ ᱧᱮᱞᱮᱭᱟ ᱡᱮ ᱱᱩᱭ ᱫᱚ ᱤᱧ ᱨᱮᱱ ᱢᱤᱥᱨᱟ ᱠᱟᱱᱟ, ᱤᱧ ᱨᱮᱱ ᱯᱚᱛᱱᱤ ᱠᱟᱱᱟ, ᱤᱧ ᱨᱮᱱ ᱠᱩᱲᱤ ᱜᱤᱫᱽᱨᱟᱹ ᱠᱟᱱᱟ, ᱤᱧ ᱨᱮᱱ, ᱚᱱᱟ ᱞᱮᱠᱟᱛᱮᱢ ᱧᱮᱞᱮ ᱠᱷᱟᱡ ᱱᱩᱭ, ᱵᱟᱠᱚ ᱢᱮᱱᱟ, ᱢᱤᱫᱴᱮᱱ ᱜᱚᱜᱚ ᱦᱚᱲ ᱡᱩᱫᱤ ᱵᱟᱨ ᱚᱲᱟᱜ ᱨᱮᱭᱟᱜ ᱢᱟᱞᱤᱭᱟ ᱡᱟᱭ ᱠᱟᱵᱷᱟᱨ ᱫᱟᱲᱮᱭᱟᱜᱼᱟ, ᱢᱤᱫ ᱫᱚ ᱢᱟᱭᱠᱟ, ᱢᱤᱫ ᱫᱚ ᱥᱚᱥᱩᱨᱟᱞ, ᱭᱟᱱᱤ ᱵᱟᱱᱟᱨ ᱨᱮᱭᱟᱜ ᱨᱤᱥᱛᱟ ᱟᱪᱪᱷᱤ ᱛᱮ ᱱᱤᱵᱷᱟᱹᱣ ᱫᱟᱲᱮᱭᱟᱜᱼᱟ᱾ ᱦᱟᱨ ᱡᱟᱭᱜᱟ ᱩᱱᱤᱭᱟᱜ ᱱᱤᱵᱷᱟᱹᱣ ᱨᱮᱭᱟᱜ ᱪᱷᱟᱢᱛᱟ ᱢᱮᱱᱟᱜ ᱛᱟᱭᱟ᱾ ᱪᱮᱫᱟᱜ ᱥᱚᱢᱟᱡᱽ ᱛᱟᱞᱟᱨᱮ ᱢᱟᱹᱡᱷᱤ ᱯᱟᱨᱟᱱᱤᱠ ᱫᱚ ᱟᱢ ᱵᱟᱛ ᱠᱟᱱ, ᱪᱮᱫᱟᱜ ᱵᱟᱭ ᱚᱱᱟ ᱫᱚᱭ ᱠᱟᱹᱢᱤ ᱫᱟᱲᱮᱭᱟᱜᱼᱟ? ᱟᱫᱚ ᱱᱚᱣᱟ ᱪᱮᱫ ᱡᱮᱢᱟ ᱪᱚ ᱱᱩᱭ ᱟᱵᱚᱨᱮᱱ ᱜᱮ ᱨᱚᱲ ᱠᱮᱫ ᱛᱮ ᱱᱤᱛᱚᱜ ᱟᱵᱚᱣᱟᱜ ᱵᱚᱦᱚᱜ ᱨᱮ ᱵᱚᱞᱚ ᱟᱵᱚᱱ ᱛᱮ ᱱᱤᱛ ᱵᱚᱱ ᱵᱩᱡᱷᱟᱹᱣ ᱮᱫᱟ ᱱᱚᱣᱟ ᱫᱚ ᱥᱟᱹᱨᱤ ᱠᱟᱛᱷᱟ ᱠᱟᱱᱟ᱾ ᱟᱫᱚ ᱵᱚᱞᱮ ᱚᱱᱠᱟ ᱵᱩᱜᱤᱛᱮ ᱠᱟᱛᱷᱟ ᱢᱮᱱᱟᱜᱼᱟ᱾ ᱟᱫᱚ ᱪᱚᱞᱚ ᱴᱷᱤᱠ ᱜᱮᱭᱟ, ᱟᱨ ᱯᱟᱹᱛᱭᱟᱹᱣ ᱢᱮᱱᱟᱜᱼᱟ ᱵᱚᱞᱮ ᱢᱚᱡᱽ ᱦᱩᱭᱩᱜᱼᱟ᱾ ᱤᱧ ᱦᱚᱸ ᱱᱚᱛᱮ ᱫᱚ ᱱᱤᱛᱚᱜ ᱢᱟᱹᱡᱷᱤ ᱯᱟᱨᱟᱱᱤᱠ ᱦᱚᱸ ᱡᱟᱹᱱᱤᱡ ᱞᱟᱜᱟ ᱛᱷᱟᱠᱟᱣ ᱠᱮᱫ ᱠᱚᱣᱟᱹᱧ᱾ ᱟᱫᱚ ᱱᱤᱛᱚᱜ ᱥᱟᱱᱟᱢ ᱠᱚ ᱥᱤᱫᱷᱟᱹᱭᱮᱱᱟ, ᱱᱤᱛᱚᱜ ᱠᱚ ᱢᱮᱱ ᱠᱮᱫᱟ ᱵᱟᱝ, ᱥᱟᱹᱨᱤ ᱠᱟᱛᱷᱟ ᱜᱮᱢ ᱨᱚᱲ ᱮᱫᱟ, ᱟᱞᱮ ᱜᱮᱞᱮ ᱵᱷᱩᱞ ᱠᱮᱫᱟ᱾ ᱟᱫᱚ ᱤᱧ ᱢᱮᱱᱟ ᱪᱚᱞᱚ ᱵᱷᱟᱭ ᱴᱷᱤᱠ ᱜᱮᱭᱟ, ᱤᱧᱟᱹᱜ ᱜᱟᱹᱞᱛᱤ ᱦᱚᱸ ᱤᱧᱟᱹᱜ ᱢᱟ, ᱤᱧ ᱢᱮᱱᱟ ᱪᱟᱞᱮ ᱦᱩᱭ ᱠᱷᱟᱡ ᱦᱩᱭᱱᱟ ᱜᱟᱹᱞᱛᱤ, ᱚᱱᱟ ᱪᱮᱫ ᱵᱚᱱ ᱥᱩᱫᱷᱟᱹᱨᱟ᱾ ᱟᱨ ᱟᱯᱮ ᱦᱚᱸᱯᱮ ᱢᱮᱱᱫᱟ ᱟᱞᱮ ᱜᱟᱹᱞᱛᱤ ᱞᱮ ᱥᱣᱤᱠᱟᱨ ᱮᱫᱟ, ᱵᱟ ᱟᱞᱮ ᱠᱷᱚᱡ ᱦᱚᱸ ᱫᱳᱥ ᱠᱟᱱᱟ᱾ ᱟᱫᱚ ᱫᱮᱱᱮ ᱵᱟᱱᱟᱨ ᱯᱟᱦᱴᱟ ᱠᱷᱚᱡ ᱩᱱᱠᱩ ᱦᱚᱸᱠᱚ ᱢᱮᱱ ᱠᱮᱫᱟ ᱟᱞᱮ ᱦᱚᱸᱞᱮ ᱜᱟᱹᱞᱛᱤ ᱠᱮᱫᱟ᱾ ᱟᱫᱚ ᱱᱤᱛᱚᱜ ᱵᱟᱱᱟᱨ ᱥᱮᱫ ᱠᱷᱚᱱ ᱚᱱᱠᱟ ᱢᱮᱱ ᱮᱱ ᱠᱷᱟᱱ ᱱᱤᱛᱚᱜ ᱫᱚ ᱱᱚᱜᱼᱚᱭ ᱢᱟᱹᱡᱷᱤ ᱯᱟᱨᱟᱱᱤᱠ ᱦᱚᱸ ᱛᱮᱦᱮᱧ ᱫᱚᱧ ᱢᱮᱛᱟᱣ ᱠᱚᱣᱟ, ᱤᱧ ᱫᱚ ᱪᱮᱫ ᱞᱮᱠᱟ ᱟᱠᱟᱫᱤᱧᱟ ᱯᱮ, ᱢᱤᱞᱟᱹᱣ ᱟᱠᱟᱫᱤᱧᱟ ᱯᱮ, ᱵᱷᱮᱜᱟᱨ ᱟᱠᱟᱫᱤᱧᱟ ᱯᱮ, ᱤᱧ ᱫᱚ ᱵᱟᱹᱧ ᱵᱩᱡᱷᱟᱹᱣ ᱮᱫᱟ᱾ ᱟᱫᱚ ᱠᱚ ᱢᱮᱱ ᱠᱮᱫᱟ ᱵᱟᱝ ᱢᱤᱞᱟᱹᱣ᱾ ᱟᱫᱚ ᱤᱧ ᱫᱚ ᱱᱟᱣᱟ ᱦᱟᱱᱠᱟ ᱱᱟᱝᱠᱟ ᱯᱮ ᱰᱟᱠ ᱟᱹᱫᱤᱧ ᱛᱟᱦᱮᱸᱫ, ᱟᱫᱚ ᱛᱮᱦᱮᱧ ᱫᱚ ᱪᱤᱠᱟᱹᱧ ᱢᱤᱞᱟᱹᱣ ᱮᱱᱟ? ᱟᱫᱚ ᱚᱱᱟ ᱠᱚᱫᱚ ᱪᱟᱵᱟᱭᱮᱱᱟ, ᱥᱟᱱᱟᱢ ᱞᱮ ᱪᱟᱵᱟ ᱠᱟᱜ ᱛᱟᱵᱚᱱᱟ᱾ ᱟᱫᱚ ᱚᱱᱟ ᱞᱮᱠᱟᱜᱮ ᱟᱵᱚᱨᱮᱱ ᱦᱚᱲ ᱮᱠᱴᱩ ᱠᱮᱴᱮᱡ ᱥᱟᱺᱦᱤᱡ ᱥᱚᱢᱟᱡᱽ ᱨᱮ ᱞᱟᱜᱟᱣ ᱞᱮᱱᱠᱷᱟᱱ ᱛᱚ ᱩᱱᱤ ᱥᱚᱢᱟᱡᱽ ᱮ ᱵᱚᱛᱚᱨᱚᱜᱼᱟ, ᱛᱮᱦᱮᱧ ᱫᱚ ᱦᱟᱸᱜ ᱵᱟᱭ ᱤᱠᱟᱹ ᱞᱮᱭᱟ᱾ ᱡᱩᱫᱤ ᱦᱟᱸᱜ ᱛᱮᱦᱮᱧ ᱚᱸᱰᱮ ᱦᱟᱨ ᱵᱟᱞᱮ ᱢᱟᱱᱟᱣᱮᱫ ᱠᱷᱟᱱ, ᱜᱟᱯᱟ ᱦᱤᱞᱳᱜ ᱩᱱᱤ ᱪᱮᱫ ᱞᱮᱠᱟ ᱯᱷᱮᱨᱟᱨ ᱦᱟᱸᱜ ᱮ ᱯᱟᱲᱟᱣ ᱦᱚᱪᱚ ᱞᱮ, ᱛᱚ ᱥᱚᱢᱟᱡᱽ ᱜᱮᱞᱮ ᱛᱚᱞ ᱪᱟᱵᱟᱜᱼᱟ᱾ ᱛᱚ ᱛᱮᱦᱮᱧ ᱚᱱᱠᱟ ᱵᱚᱞᱮ ᱟᱵᱚ ᱛᱟᱞᱟᱨᱮ ᱠᱮᱴᱮᱡ ᱛᱮ ᱵᱚᱞᱮ ᱟᱯᱱᱟᱨᱟᱜ ᱵᱚᱞᱮ ᱡᱚ ᱟᱵᱚ ᱥᱟᱦᱮᱵᱮ ᱮᱢ ᱠᱚ ᱵᱚᱱᱟ, ᱟᱯᱮᱭᱟᱜ ᱠᱟᱹᱢᱤ ᱦᱚᱨᱟ ᱰᱤᱭᱩᱴᱤ ᱠᱟᱱᱟ ᱪᱮᱫ ᱠᱟᱱᱟ, ᱚᱱᱟ ᱱᱤᱵᱷᱟᱹᱣ ᱯᱮ᱾ ᱦᱚᱲ ᱟᱠᱚ ᱛᱮᱜᱮ ᱠᱚ ᱵᱩᱡᱷᱟᱹᱣᱟ᱾ ᱟᱫᱚ ᱛᱮᱦᱮᱧ ᱱᱚᱜᱼᱚᱭ ᱱᱚᱝᱠᱟ ᱮᱱᱛᱮ ᱵᱤᱛᱟᱹᱣ ᱠᱟᱛᱮ ᱥᱟᱞ ᱵᱷᱳᱨ ᱞᱟᱜᱟᱣ ᱟᱹᱫᱤᱧᱟ᱾ ᱟᱫᱚ ᱚᱱᱮ ᱨᱟᱥᱛᱟ ᱨᱮ ᱡᱚᱛᱚ ᱠᱚ ᱦᱮᱡ ᱮᱱᱟ, ᱤᱧ ᱡᱟᱦᱟᱸᱭ ᱡᱟᱦᱟᱸᱭ ᱤᱧ ᱩᱱᱠᱩ ᱟᱭᱟᱝ ᱵᱤᱧ ᱞᱮᱠᱟ ᱠᱚ ᱯᱷᱩᱯᱷᱩᱜ ᱠᱟᱱ ᱛᱟᱦᱮᱸᱜᱼᱟ, ᱩᱱᱠᱩ ᱜᱮ ᱯᱟᱞᱮ ᱫᱚᱧ, ᱵᱟᱠᱚ ᱢᱮᱱᱟ, ᱵᱤᱧ ᱫᱚ ᱯᱟᱞᱮ ᱫᱚ ᱥᱚᱜᱟᱜ ᱮᱱ ᱦᱚᱴᱚᱜ ᱨᱮ ᱥᱮ ᱛᱟᱭᱚᱢ ᱯᱩᱪᱷᱲᱤ ᱫᱚ ᱪᱮᱫ ᱮ ᱪᱤᱠᱟᱹᱭᱟ? ᱦᱟᱸᱰᱮ ᱜᱮᱢ ᱞᱤᱸᱵᱟᱹᱜ ᱩᱛᱟᱹᱨ ᱞᱮᱠᱷᱟᱡ ᱵᱟᱝ ᱛᱚᱨᱮ ᱥᱚᱜᱟᱜ ᱫᱟᱲᱮᱭᱟᱢᱟ᱾ ᱟᱫᱚ ᱤᱧ ᱦᱚᱸ ᱚᱱᱟᱜᱤᱧ ᱢᱮᱱ ᱠᱟᱱ ᱛᱟᱦᱮᱸᱫ, ᱡᱟᱦᱟᱸᱭ ᱯᱷᱟᱲᱯᱷᱟᱲᱟᱜ ᱠᱟᱱᱟ ᱵᱟᱝ, ᱯᱟᱞᱮ ᱩᱱᱤ ᱦᱚᱧ ᱠᱩᱞᱤ ᱫᱟᱜ ᱞᱮᱠᱷᱟᱡ ᱟᱡ ᱛᱮᱜᱮ ᱦᱟᱸᱜ ᱮ ᱢᱮᱱᱟ, "ᱵᱟᱝ, ᱥᱟᱹᱨᱤᱭᱟᱜ ᱠᱟᱱᱟ ᱱᱚᱣᱟ ᱫᱚ᱾" ᱟᱫᱚ ᱚᱱᱠᱟ ᱠᱟᱛᱮ ᱵᱚᱞᱮ ᱤᱧ ᱤᱱᱟᱹᱜ ᱫᱤᱱ ᱥᱟᱞ ᱵᱷᱳᱨ ᱫᱤᱱ ᱯᱩᱨᱟᱹ ᱡᱷᱩᱞᱟᱹᱣ ᱟᱹᱫᱤᱧᱟ᱾ ᱟᱫᱚ ᱱᱤᱛᱚᱜ ᱛᱮᱦᱮᱧ ᱜᱟᱯᱟ ᱫᱚ ᱥᱟᱭᱤᱰ ᱮᱱᱟ ᱠᱚ, ᱡᱚᱛᱚ ᱠᱚ ᱢᱮᱱ ᱠᱮᱫᱟ, "ᱵᱟᱝ, ᱟᱞᱮ ᱜᱮᱞᱮ ᱜᱟᱹᱞᱛᱤ ᱠᱟᱫᱟ, ᱟᱢᱟᱝ ᱜᱟᱹᱞᱛᱤ ᱫᱚ ᱵᱟᱝ᱾" ᱪᱚᱞᱚ ᱴᱷᱤᱠ ᱜᱮᱭᱟ, ᱛᱮᱦᱮᱧ ᱵᱟᱝ ᱜᱟᱯᱟ ᱢᱚᱡᱽ ᱦᱩᱭᱩᱜ ᱜᱮ᱾ ᱟᱫᱚ ᱱᱚᱣᱟ ᱠᱚ ᱢᱮᱱ ᱠᱟᱛᱮ ᱜᱮ ᱟᱨᱦᱚᱸ ᱥᱟᱱᱟᱢ ᱠᱚ ᱫᱚᱦᱲᱟ ᱛᱮ ᱡᱚᱦᱟᱨ᱾ ᱟᱫᱚ ᱢᱤᱫ ᱵᱟᱨ ᱠᱟᱛᱷᱟ ᱫᱚ ᱡᱟᱦᱟᱸ ᱥᱮᱫ ᱫᱚ ᱨᱚᱲ ᱵᱟᱹᱲᱤᱡᱚᱜ ᱜᱮ, ᱟᱫᱚ ᱡᱟᱦᱟᱸᱛᱮ ᱡᱟᱦᱟᱱᱟᱜ ᱵᱚᱞᱮ ᱨᱚᱲ ᱨᱚᱲ ᱵᱟᱹᱲᱤᱡ ᱠᱟᱱ ᱨᱮᱦᱚᱸ ᱚᱱᱟ ᱤᱠᱟᱹᱧ ᱠᱷᱚᱡᱚᱜ ᱠᱟᱱᱟ᱾ ᱢᱮᱱ ᱠᱚ ᱛᱟᱲᱟᱢ ᱛᱟᱲᱟᱢ ᱞᱮᱸᱡᱮᱫᱚᱜ ᱜᱮᱭᱟ, ᱨᱚᱲ ᱨᱚᱲ ᱦᱚᱸ ᱵᱟᱜᱚᱲᱚᱜ ᱜᱮᱭᱟ᱾ ᱟᱫᱚ ᱤᱱᱟᱹ ᱠᱚ ᱢᱮᱱ ᱠᱟᱛᱮ ᱜᱮ ᱤᱧᱟᱹᱜ ᱠᱟᱛᱷᱟᱧ ᱢᱩᱪᱟᱹᱫ ᱮᱫᱟ᱾ ᱡᱚᱦᱟᱨ᱾ ᱦᱮᱸ, ᱥᱩᱥᱢᱟ ᱢᱮᱰᱟᱢ, ᱟᱸᱡᱚᱢᱚᱜ ᱠᱟᱱᱟ? ᱦᱮᱞᱳ᱾ ᱦᱳᱭ, ᱟᱸᱡᱚᱢᱚᱜ ᱠᱟᱱ ᱜᱮᱭᱟ᱾ ᱚ, ᱟᱵᱮᱱ ᱵᱟᱵᱮᱱ ᱨᱚᱲ ᱨᱩᱣᱟᱹᱲ ᱮᱫᱟ, ᱯᱟᱥᱮ ᱵᱟᱠᱚ ᱟᱸᱡᱚᱢ ᱞᱮᱫ᱾ ᱟᱵᱚ ᱢᱟ ᱟᱹᱰᱤ ᱜᱚᱡ ᱟᱠᱟᱱ ᱞᱮᱠᱟ ᱵᱚ ᱛᱷᱤᱨ ᱟᱠᱟᱱᱟ᱾ ᱟᱨ ᱟᱵᱮᱱ ᱦᱚᱸ, ᱢᱟᱱᱮ, ᱱᱚᱣᱟ ᱠᱟᱛᱷᱟ ᱜᱮ ᱟᱹᱞᱤᱧ ᱞᱤᱧ ᱠᱷᱚᱡᱚᱜ ᱠᱟᱱᱟ ᱡᱮ ᱵᱚᱞᱮ ᱯᱟᱥᱮᱡ ᱵᱟᱠᱚ ᱟᱸᱡᱚᱢ ᱞᱮᱫᱟ, ᱚᱱᱟ ᱤᱭᱟᱹᱛᱮ ᱟᱵᱚ ᱛᱷᱟᱨ ᱛᱷᱤᱨ ᱦᱩᱭ ᱠᱟᱛᱮ ᱵᱚ ᱛᱟᱦᱮᱱ ᱠᱟᱱᱟ᱾ ᱥᱚᱢᱚᱭ ᱦᱚᱸ ᱦᱩᱭ ᱮᱱᱟ ᱟᱵᱚᱣᱟᱜ, ᱪᱮᱫ ᱠᱚ ᱢᱮᱱᱟ, ᱚᱱᱟ ᱤᱭᱟᱹ ᱜᱮ ᱤᱧ ᱵᱚᱞᱮᱧ ᱢᱮᱱ ᱮᱫᱟ ᱵᱚᱞᱮ᱾ ᱯᱟᱥᱮᱡ ᱦᱳᱭ, ᱦᱳᱭ᱾ ᱵᱟᱵᱚ ᱟᱸᱡᱚᱢ ᱫᱟᱲᱮᱭᱟᱜ ᱠᱷᱟᱡ, ᱱᱚᱣᱟ ᱛᱚ ᱨᱤᱯᱞᱮ ᱡᱟᱹᱨᱩᱲᱟ᱾ ᱚ, ᱟᱫᱚ ᱟᱹᱞᱤᱧ ᱫᱚᱞᱤᱧ ᱢᱮᱱᱮᱫ ᱜᱮᱭᱟ, ᱟᱸᱡᱚᱢ ᱫᱚ ᱟᱸᱡᱚᱢ, ᱚᱱᱮ ᱛᱷᱚᱲᱟ ᱜᱟᱱ ᱱᱮᱛᱮ ᱠᱷᱚᱡ ᱨᱚᱲ ᱜᱮ ᱵᱟᱵᱚᱱ ᱦᱮᱣᱟ ᱠᱟᱱᱟ, ᱥᱟᱹᱨᱤᱭᱟᱜ ᱠᱟᱛᱷᱟ ᱦᱚᱸ ᱵᱟᱵᱚᱱ ᱨᱚᱲ ᱫᱟᱲᱮᱭᱟᱜᱼᱟ ᱢᱚᱡᱟ, ᱦᱮᱸ ᱟᱨ ᱵᱟᱝ, ᱚᱱᱟ ᱨᱮᱜᱮ ᱡᱮᱥᱮ ᱞᱟᱡᱟᱣ ᱟᱵᱚ ᱵᱤᱪ ᱨᱮ᱾ ᱟᱫᱚ ᱞᱤᱧ ᱵᱩᱡᱷᱟᱹᱣᱮᱫ ᱜᱮᱭᱟ, ᱟᱸᱡᱚᱢ ᱫᱚ ᱟᱸᱡᱚᱢ, ᱚᱠᱚᱭ ᱨᱤᱯᱞᱟᱭᱟ? ᱟᱫᱚ ᱚᱱᱟ ᱛᱮᱞᱤᱧ ᱵᱩᱡᱷᱟᱹᱣ ᱠᱮᱫᱟ ᱡᱮ ᱮᱥᱮ ᱢᱟ ᱵᱚᱱᱫᱚ ᱵᱚᱱᱫᱚ ᱜᱮ ᱛᱷᱚᱨ ᱪᱟᱞᱟᱜ ᱠᱟᱱᱟ᱾ ᱟᱫᱚ ᱚᱱᱟ ᱛᱮᱞᱤᱧ ᱮᱦᱥᱟᱥ ᱠᱮᱫᱟ, ᱪᱚᱞᱚ ᱴᱷᱤᱠ ᱜᱮᱭᱟ, ᱱᱚᱣᱟ ᱠᱟᱛᱷᱟ ᱚᱠᱚᱭ ᱨᱚᱲᱟ? ᱡᱮᱥᱮ ᱡᱩᱢ ᱪᱟᱞᱟᱣᱤᱡ, ᱩᱱᱤ ᱦᱮᱱᱰᱤᱞᱮᱫ ᱛᱟᱦᱮᱱ ᱠᱷᱟᱡ ᱩᱱᱤ ᱨᱚᱲ ᱨᱩᱣᱟᱹᱲᱟ᱾ ᱟᱫᱚ ᱟᱹᱵᱷᱤ ᱫᱟᱭᱤᱛ ᱜᱮ ᱵᱟᱵᱚᱱ ᱦᱟᱛᱟᱣ ᱠᱟᱫᱟ, ᱤᱧ ᱨᱮᱦᱚᱸ ᱟᱢ ᱨᱮᱦᱚᱸ᱾ ᱞᱤᱰᱟᱨ, ᱢᱚᱛᱞᱚᱵ ᱞᱟᱹᱴᱩ ᱞᱤᱰᱟᱨ ᱭᱟ ᱠᱟᱹᱴᱤᱡ ᱞᱤᱰᱟᱨ, ᱡᱚᱛᱚ ᱜᱮᱵᱚᱱ ᱞᱤᱰᱟᱨ ᱠᱟᱱᱟ᱾ ᱢᱮᱱᱠᱷᱟᱱ ᱚᱱᱟ ᱫᱟᱭᱤᱛ ᱜᱮ ᱚᱠᱚᱭ ᱦᱚᱸ ᱵᱟᱝ ᱦᱮᱱᱰᱤᱞ ᱫᱟᱲᱮᱭᱟᱜ ᱠᱟᱱᱟ᱾ ᱟᱫᱚ ᱚᱠᱚᱭ ᱨᱚᱲᱟ? ᱡᱚᱛᱚ ᱜᱮ ᱚᱱᱟᱛᱮ ᱛᱷᱤᱨ ᱜᱮᱭᱟ᱾ ᱟᱫᱚ ᱪᱚᱞᱚ ᱴᱷᱤᱠ ᱜᱮᱭᱟ, ᱟᱵᱮᱱ ᱵᱮᱱ ᱢᱮᱱ ᱠᱮᱫᱟ, ᱟᱫᱚ ᱚᱱᱟ ᱞᱟᱹᱜᱤᱫ ᱟᱭᱢᱟ ᱥᱟᱨᱦᱟᱣ᱾ ᱟᱫᱚ ᱴᱷᱤᱠ ᱜᱮᱭᱟ, ᱥᱟᱱᱟᱢ᱾ ᱟᱫᱚ ᱴᱷᱤᱠ ᱜᱮᱭᱟ, ᱟᱹᱰᱤ ᱵᱮᱥ ᱟᱵᱮᱱᱟᱜ ᱠᱟᱛᱷᱟ ᱟᱸᱡᱚᱢ ᱮᱱᱟ᱾ ᱟᱨ ᱦᱳᱭ᱾ ᱱᱚᱜᱼᱚᱭ ᱥᱚᱢᱚᱭ ᱦᱚᱸ ᱦᱩᱭᱱᱟ᱾ ᱢᱟ ᱡᱟᱦᱟᱸᱭ ᱡᱩᱢᱤᱫ ᱵᱟᱠᱷᱮᱲ ᱞᱟᱹᱜᱤᱫ ᱯᱮ ᱥᱟᱯᱲᱟᱣ ᱟᱠᱟᱱ ᱠᱷᱟᱡ, ᱟᱯᱮ ᱡᱟᱦᱟᱸᱭ ᱜᱮ ᱟᱵᱚ ᱡᱟᱦᱟᱸ ᱜᱮ ᱮᱭᱟᱭ ᱨᱟᱡᱽ ᱨᱮᱱ ᱡᱩᱢ ᱢᱤᱴᱤᱝ ᱨᱮᱠᱚ ᱥᱮᱞᱮᱫ ᱟᱠᱟᱱ, ᱡᱩᱢ ᱢᱤᱴᱤᱝ ᱠᱟᱛᱮ ᱵᱚ ᱡᱤᱨᱟᱹᱣ ᱟᱵᱚ᱾